ᱜᱟᱛᱮ ᱠᱚ, ᱡᱟᱦᱟᱸᱭ ᱠᱚ 2024 ᱨᱮ ᱤᱭᱩᱴᱤᱭᱩᱵᱚᱨ ᱵᱮᱱᱟᱣ ᱥᱟᱱᱟᱭᱮᱫ ᱯᱮᱭᱟ ᱟᱨ ᱤᱭᱩᱴᱤᱭᱩᱵ ᱨᱮ ᱵᱷᱤᱰᱤᱭᱳ ᱟᱯᱞᱳᱰ ᱠᱟᱛᱮ ᱦᱚᱲ ᱠᱚ ᱞᱮᱠᱟ ᱴᱟᱠᱟ ᱯᱩᱭᱥᱟᱹ ᱤᱱᱠᱚᱢ ᱥᱟᱱᱟᱭᱮᱫ ᱯᱮᱭᱟ, ᱛᱚᱵᱮ ᱠᱷᱟᱱ ᱫᱚ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱮᱦᱮᱧᱟᱜ ᱵᱷᱤᱰᱤᱭᱳ ᱨᱮᱫᱚ ᱱᱟᱦᱟᱜ ᱤᱭᱩᱴᱤᱭᱩᱵ ᱪᱮᱱᱮᱞ ᱵᱮᱱᱟᱣᱤᱧ ᱞᱟᱹᱭ ᱟᱯᱮᱭᱟ᱾ ᱛᱚ ᱚᱱᱟ ᱤᱭᱩᱴᱤᱭᱩᱵ ᱪᱮᱱᱮᱞ ᱵᱮᱱᱟᱣ ᱢᱟᱲᱟᱝ ᱨᱮ ᱠᱤᱪᱷᱩᱜᱟᱱ ᱵᱟᱲᱟᱭ ᱡᱚᱝ ᱠᱟᱛᱷᱟᱧ ᱞᱟᱹᱭ ᱟᱯᱮᱭᱟ᱾ ᱛᱚ ᱚᱱᱟ ᱫᱚ ᱦᱩᱭᱩᱜ ᱠᱟᱱᱟ, ᱤᱭᱩᱴᱤᱭᱩᱵ ᱫᱚ ᱵᱟᱨ ᱞᱮᱠᱟᱱ ᱵᱷᱤᱰᱤᱭᱳ ᱯᱷᱚᱨᱢ ᱢᱮᱱᱟᱜᱼᱟ᱾ ᱢᱤᱫᱴᱟᱝ ᱫᱚ ᱦᱩᱭᱩᱜ ᱠᱟᱱᱟ ᱞᱚᱝ ᱵᱷᱤᱰᱤᱭᱳ ᱯᱷᱚᱨᱢ ᱟᱨ ᱢᱤᱫᱴᱟᱝ ᱫᱚ ᱥᱚᱨᱴ ᱯᱷᱚᱨᱢ ᱵᱷᱤᱰᱤᱭᱳ ᱱᱟᱦᱟᱜ, ᱡᱟᱦᱟᱸ ᱫᱚ ᱥᱚᱨᱴ ᱵᱷᱤᱰᱤᱭᱳ ᱱᱟᱦᱟᱜ ᱵᱚᱱ ᱧᱮᱞᱮᱜᱼᱟ᱾ ᱡᱟᱦᱟᱸ ᱫᱚ ᱱᱟᱦᱟᱜ ᱞᱚᱝ ᱵᱷᱤᱰᱤᱭᱳ ᱫᱚ ᱱᱟᱦᱟᱜ ᱯᱮ ᱜᱟᱸᱰᱮ ᱛᱮ ᱡᱟᱦᱟᱸ ᱵᱷᱤᱰᱤᱭᱳ ᱵᱚᱱ ᱧᱮᱞᱮᱜᱼᱟ ᱱᱟᱦᱟᱜ, 16:9 ᱨᱮᱥᱤᱭᱳ ᱵᱷᱤᱰᱤᱭᱳ ᱡᱟᱦᱟᱸ ᱱᱟᱦᱟᱜ ᱠᱚ ᱵᱮᱱᱟᱣ ᱟᱠᱟᱫ ᱠᱟᱱᱟ, ᱚᱱᱟ ᱫᱚ ᱦᱩᱭᱩᱜ ᱠᱟᱱᱟ ᱞᱚᱝ ᱯᱷᱚᱨᱢ ᱵᱷᱤᱰᱤᱭᱳ, ᱡᱟᱦᱟᱸ ᱫᱚ ᱱᱟᱦᱟᱜ 1 ᱢᱤᱱᱤᱴ ᱠᱷᱚᱱ ᱪᱮᱛᱟᱱ ᱡᱟᱦᱟᱸ ᱵᱷᱤᱰᱤᱭᱳ ᱨᱮᱭᱟᱜ ᱰᱤᱭᱩᱨᱮᱥᱚᱱ ᱱᱟᱦᱟᱜ ᱠᱚ ᱵᱮᱱᱟᱣ ᱟᱠᱟᱫ ᱠᱟᱱᱟ ᱚᱠᱛᱚ, ᱛᱚ ᱚᱱᱟ ᱫᱚ ᱦᱩᱭᱩᱜ ᱠᱟᱱᱟ ᱞᱚᱝ ᱯᱷᱚᱨᱢ ᱵᱷᱤᱰᱤᱭᱳ᱾ ᱟᱨ ᱥᱚᱨᱴ ᱯᱷᱚᱨᱢ ᱵᱷᱤᱰᱤᱭᱳ ᱡᱟᱦᱟᱸ ᱫᱚ ᱱᱟᱦᱟᱜ ᱵᱷᱟᱨᱴᱤᱠᱟᱞ ᱵᱷᱤᱰᱤᱭᱳ ᱠᱚ ᱵᱮᱱᱟᱣᱮᱫᱼᱟ, ᱡᱟᱦᱟᱸ ᱫᱚ ᱱᱟᱦᱟᱜ ᱟᱵᱚ ᱥᱟᱱᱛᱟᱲ ᱛᱮᱫᱚ ᱵᱚᱱ ᱢᱮᱱᱮᱫᱼᱟ ᱥᱤᱫᱩᱵ ᱠᱚᱜᱼᱟ ᱡᱟᱦᱟᱸ ᱱᱟᱦᱟᱜ, ᱚᱱᱟ ᱫᱚ 9:16 ᱨᱮᱥᱤᱭᱳ, ᱡᱟᱦᱟᱸ ᱱᱟᱦᱟᱜ ᱵᱷᱤᱰᱤᱭᱳ ᱯᱷᱚᱨᱢᱟᱴ ᱱᱟᱦᱟᱜ ᱨᱮᱥᱤᱭᱳ, ᱛᱚ ᱚᱱᱟ ᱫᱚ ᱥᱚᱨᱴ ᱵᱷᱤᱰᱤᱭᱳ ᱵᱚᱱ ᱢᱮᱛᱟᱜᱟᱜ ᱠᱟᱱᱟ᱾ ᱟᱨ ᱚᱱᱟ ᱫᱚ 1 ᱢᱤᱱᱤᱴ ᱟᱨ ᱵᱟᱝ 60 ᱥᱮᱠᱮᱱᱰ ᱨᱮᱭᱟᱜ ᱵᱷᱤᱰᱤᱭᱳ ᱦᱩᱭ ᱠᱚᱜᱼᱟ᱾ ᱛᱚ ᱚᱱᱟ ᱪᱷᱟᱰᱟ ᱟᱨᱦᱚᱸ ᱢᱤᱫᱴᱟᱝ ᱡᱤᱱᱤᱥ ᱦᱩᱭᱩᱜ ᱠᱟᱱᱟ ᱯᱚᱰᱠᱟᱥᱴ᱾ ᱱᱚᱣᱟ ᱯᱚᱰᱠᱟᱥᱴ ᱦᱚᱸ ᱱᱚᱣᱟ ᱤᱭᱩᱴᱤᱭᱩᱵ ᱨᱮ ᱱᱟᱦᱟᱜ ᱚᱯᱥᱚᱱ ᱢᱮᱱᱟᱜ ᱜᱮᱭᱟ᱾ ᱛᱚ ᱚᱱᱟ ᱯᱚᱰᱠᱟᱥᱴ ᱨᱮ ᱟᱯᱮ ᱵᱷᱤᱰᱤᱭᱳ ᱯᱮ ᱟᱯᱞᱳᱰ ᱫᱟᱲᱮᱭᱟᱜᱼᱟ᱾ ᱛᱚ ᱱᱚᱣᱟ ᱯᱚᱰᱠᱟᱥᱴ ᱛᱮᱫᱚ ᱟᱯᱮ ᱮᱰᱵᱷᱮᱴᱟᱭᱤᱡᱽᱢᱮᱱᱴ ᱛᱮᱫᱚ ᱱᱟᱦᱟᱜ ᱯᱩᱭᱥᱟᱹ ᱫᱚ ᱵᱟᱯᱮ ᱧᱟᱢᱟ, ᱟᱯᱮ ᱫᱚ ᱮᱯᱷᱤᱞᱤᱭᱮᱴ ᱢᱟᱨᱠᱮᱴᱤᱝ ᱟᱨ ᱥᱯᱚᱱᱥᱚᱨᱥᱤᱯ ᱛᱮᱜᱮ ᱯᱩᱭᱥᱟᱹ ᱫᱚᱯᱮ ᱧᱟᱢᱟ᱾ ᱛᱚ ᱱᱚᱣᱟ ᱨᱮᱦᱚᱸ ᱢᱤᱫᱴᱟᱝ ᱥᱳᱥᱟᱞ ᱢᱤᱰᱤᱭᱟ ᱟᱨ ᱵᱟᱝ ᱤᱭᱩᱴᱤᱭᱩᱵ ᱨᱮᱜᱮ ᱵᱷᱟᱹᱜᱤ ᱞᱮᱠᱟ ᱩᱯᱨᱩᱢ ᱡᱩᱫᱤ ᱯᱮ ᱵᱮᱱᱟᱣᱟ, ᱮᱱᱠᱷᱟᱱ ᱫᱚ ᱱᱚᱣᱟ ᱛᱮᱦᱚᱸ ᱟᱹᱰᱤᱜᱟᱱ ᱯᱩᱭᱥᱟᱹ ᱦᱚᱸᱯᱮ ᱤᱱᱠᱚᱢ ᱫᱟᱲᱮᱭᱟᱜ ᱜᱮᱭᱟ᱾ ᱛᱚ ᱱᱚᱣᱟ ᱤᱭᱩᱴᱤᱭᱩᱵ ᱪᱮᱱᱮᱞ ᱵᱮᱱᱟᱣ ᱠᱟᱛᱮᱫ ᱟᱯᱮ ᱵᱷᱤᱰᱤᱭᱳ ᱯᱮ ᱟᱯᱞᱳᱰ ᱫᱟᱲᱮᱭᱟᱜᱼᱟ, ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ, ᱞᱟᱭᱤᱠ ᱫᱟᱲᱮᱭᱟᱜᱼᱟ ᱯᱮ, ᱵᱷᱤᱰᱤᱭᱳ ᱯᱮ ᱥᱮᱵᱷ ᱫᱚᱦᱚ ᱫᱟᱲᱮᱭᱟᱜᱼᱟ, ᱯᱞᱮ ᱞᱤᱥᱴ ᱯᱮ ᱵᱮᱱᱟᱣ ᱫᱟᱲᱮᱭᱟᱜᱼᱟ ᱟᱨ ᱰᱟᱣᱩᱱᱞᱳᱰ ᱫᱟᱲᱮᱭᱟᱜᱼᱟ ᱯᱮ ᱵᱷᱤᱰᱤᱭᱳ᱾ ᱛᱚ ᱱᱚᱰᱮ ᱡᱩᱫᱤ ᱢᱤᱫᱴᱟᱝ ᱵᱷᱤᱰᱤᱭᱳ ᱱᱚᱰᱮ ᱟᱹᱞᱤᱧ ᱞᱤᱧ ᱤᱭᱟᱹᱭᱟ, ᱱᱚᱰᱮ ᱞᱤᱧ ᱪᱟᱹᱞᱩᱭᱟ᱾ ᱛᱚ ᱜᱟᱛᱮ ᱠᱚ, ᱱᱚᱰᱮ ᱢᱤᱫᱴᱟᱝ ᱵᱷᱤᱰᱤᱭᱳ ᱡᱩᱫᱤ ᱞᱤᱧ ᱪᱟᱹᱞᱩᱭᱟ, ᱱᱚᱰᱮ ᱟᱵᱚ ᱞᱟᱭᱤᱠ ᱦᱚᱸ ᱵᱟᱵᱚᱱ ᱞᱟᱭᱤᱠ ᱫᱟᱲᱮᱭᱟᱜᱼᱟ, ᱥᱮᱭᱟᱨ ᱦᱚᱸ ᱵᱟᱵᱚᱱ ᱥᱮᱭᱟᱨ ᱫᱟᱲᱮᱭᱟᱜᱼᱟ, ᱰᱟᱣᱩᱱᱞᱳᱰ ᱦᱚᱸ ᱵᱟᱵᱚᱱ ᱰᱟᱣᱩᱱᱞᱳᱰ ᱫᱟᱲᱮᱭᱟᱜᱼᱟ᱾ ᱱᱚᱰᱮ ᱞᱟᱭᱤᱠ ᱞᱟᱹᱜᱤᱫ ᱛᱮᱠᱷᱟᱱ ᱥᱟᱭᱤᱱ ᱤᱱ ᱯᱟᱲᱟᱣ ᱦᱩᱭᱩᱜᱼᱟ᱾ ᱛᱚ ᱤᱭᱩᱴᱤᱭᱩᱵᱽ ᱪᱮᱱᱮᱞ ᱠᱨᱤᱭᱮᱴ ᱟᱨ ᱵᱟᱝ ᱵᱮᱱᱟᱣ ᱠᱟᱛᱮᱫ ᱫᱚ ᱞᱟᱭᱤᱠ ᱦᱚᱸᱵᱚᱱ ᱞᱟᱭᱤᱠ ᱫᱟᱲᱮᱭᱟᱜᱼᱟ, ᱥᱮᱭᱟᱨ ᱫᱟᱲᱮᱭᱟᱜᱼᱟ ᱵᱚᱱ, ᱰᱟᱣᱩᱱᱞᱳᱰ ᱫᱟᱲᱮᱭᱟᱜᱼᱟ ᱵᱚᱱ, ᱥᱮᱵᱷ ᱫᱚᱦᱚ ᱫᱟᱲᱮᱭᱟᱜᱼᱟ ᱵᱚᱱ᱾ ᱱᱚᱰᱮ ᱡᱩᱫᱤ ᱞᱟᱭᱤᱠ ᱪᱮᱛᱟᱱ ᱨᱮᱞᱤᱧ ᱠᱞᱤᱠᱟ, ᱱᱚᱰᱮ ᱞᱤᱧ ᱡᱩᱢᱟ, ᱱᱚᱰᱮ ᱞᱤᱧ ᱡᱩᱢ ᱠᱟᱛᱮ ᱞᱤᱧ ᱧᱮᱞ ᱦᱚᱪᱚ ᱯᱮᱭᱟ᱾ ᱱᱚᱰᱮ ᱞᱟᱭᱤᱠ ᱞᱟᱹᱜᱤᱫ ᱠᱷᱟᱱ ᱱᱚᱜᱼᱚᱭ ᱥᱟᱭᱤᱱ ᱤᱱ ᱚᱯᱥᱚᱱ ᱦᱤᱡᱩᱜ ᱠᱟᱱᱟ᱾ ᱥᱮᱭᱟᱨ ᱞᱟᱹᱜᱤᱫ ᱛᱮᱦᱚᱸ ᱱᱚᱜᱼᱚᱭ ᱠᱚᱯᱤ ᱞᱤᱝᱠ ᱠᱟᱛᱮ ᱯᱮ ᱥᱮᱭᱟᱨ ᱫᱟᱲᱮᱭᱟᱜᱼᱟ, ᱢᱮᱱᱠᱷᱟᱱ ᱫᱚ ᱞᱟᱭᱤᱠ ᱫᱚ ᱵᱟᱯᱮ ᱞᱟᱭᱤᱠ ᱫᱟᱲᱮᱭᱟᱜᱼᱟ᱾ ᱛᱚ ᱫᱮᱞᱟ ᱵᱚᱱ ᱯᱮ ᱧᱮᱞᱮᱜᱼᱟ, ᱱᱚᱜᱼᱚᱭ ᱱᱚᱣᱟ ᱪᱮᱛᱟᱱ ᱨᱮᱵᱚᱱ ᱠᱞᱤᱠᱟ᱾ ᱠᱞᱤᱠ ᱛᱟᱭᱚᱢ ᱱᱚᱜᱼᱚ ᱱᱚᱰᱮ ᱯᱮ ᱧᱮᱞᱮᱜᱼᱟ, ᱡᱩᱫᱤ ᱯᱩᱭᱞᱩ ᱛᱮ ᱟᱯᱮᱭᱟᱜ ᱤᱢᱮᱞ ᱟᱭᱰᱤ ᱢᱮᱱᱟᱜᱼᱟ, ᱮᱱᱠᱷᱟᱱ ᱫᱚ ᱱᱚᱰᱮ ᱟᱯᱮ ᱯᱮ ᱞᱚᱜᱤᱱᱟ᱾ ᱟᱨ ᱡᱩᱫᱤ ᱵᱟᱹᱱᱩᱜᱼᱟ ᱤᱢᱮᱞ ᱟᱭᱰᱤ ᱢᱟᱲᱟᱝ ᱠᱷᱚᱱ, ᱟᱯᱮ ᱱᱟᱣᱟ ᱢᱤᱫᱴᱟᱝ ᱜᱩᱜᱩᱞ ᱮᱠᱟᱣᱩᱱᱴ ᱵᱮᱱᱟᱣ ᱦᱩᱭ ᱟᱯᱮ᱾ ᱱᱚᱰᱮ ᱟᱯᱮ ᱠᱨᱤᱭᱮᱴ ᱮᱠᱟᱣᱩᱱᱴ ᱡᱩᱫᱤ ᱯᱮ ᱠᱞᱤᱠᱟ, ᱱᱚᱣᱟ ᱪᱮᱛᱟᱱ ᱨᱮᱯᱮ ᱧᱮᱞᱮᱜᱼᱟ, ᱱᱚᱣᱟ ᱯᱮ ᱡᱟᱦᱟᱱᱟᱜ ᱜᱮ ᱢᱤᱫᱴᱟᱝ ᱯᱮ ᱵᱟᱪᱷᱟᱣ ᱫᱟᱲᱮᱭᱟᱜᱼᱟ᱾ ᱛᱚ ᱚᱱᱟ ᱢᱟᱲᱟᱝ ᱨᱮ ᱢᱤᱫᱴᱟᱝ ᱡᱤᱱᱤᱥ ᱟᱨ ᱢᱤᱫᱴᱟᱝ ᱞᱟᱹᱭ ᱢᱟ, ᱤᱢᱮᱞ ᱟᱭᱰᱤ ᱛᱮ ᱟᱨ ᱵᱟᱝᱠᱷᱟᱱ ᱯᱷᱳᱱ ᱱᱚᱢᱵᱚᱨ ᱛᱮᱦᱚᱸ ᱱᱚᱰᱮ ᱢᱤᱫᱴᱟᱝ ᱤᱭᱩᱴᱤᱭᱩᱵᱽ ᱪᱮᱱᱮᱞ ᱯᱮ ᱥᱟᱭᱤᱱ ᱤᱱ ᱫᱟᱲᱮᱭᱟᱜᱼᱟ᱾ ᱛᱚ ᱱᱚᱰᱮ ᱮᱢ ᱟᱠᱟᱫ, ᱛᱚ ᱱᱚᱰᱮ ᱯᱷᱚᱨ ᱢᱟᱭ ᱯᱟᱨᱥᱚᱱᱟᱞ ᱤᱭᱩᱡᱽ, ᱛᱚ ᱱᱚᱣᱟ ᱢᱤᱫᱴᱟᱝ ᱞᱤᱧ ᱠᱞᱤᱠ ᱮᱜᱼᱟ᱾ ᱠᱞᱤᱠ ᱛᱟᱭᱚᱢ ᱱᱚᱰᱮ ᱟᱯᱮ ᱡᱚᱛᱚᱣᱟᱜ ᱯᱮ ᱯᱷᱟᱥᱴ ᱱᱮᱢ, ᱞᱟᱥᱴ ᱱᱮᱢ ᱡᱚᱛᱚᱣᱟᱜ ᱯᱮ ᱤᱭᱟᱹᱭᱟ᱾ ᱱᱚᱰᱮ ᱯᱷᱟᱥᱴ ᱱᱮᱢ ᱟᱹᱞᱤᱧ ᱱᱚᱝᱠᱟᱭᱟᱞᱤᱧ, ᱥᱮ ᱪᱮᱫ ᱚᱯᱥᱚᱱ ᱦᱤᱡᱩᱜ ᱠᱟᱱᱟ᱾ ᱱᱚᱰᱮ ᱢᱤᱫᱴᱟᱝ ᱱᱟᱦᱟᱜ ᱚᱱᱠᱟ ᱜᱮᱞᱤᱧ, ᱟᱨ ᱱᱚᱣᱟ ᱞᱤᱧ ᱱᱮᱠᱥᱴ ᱮᱜᱼᱟ᱾ ᱱᱮᱠᱥᱴ ᱛᱟᱭᱚᱢ ᱵᱚᱱ ᱧᱮᱞᱟ ᱱᱚᱜᱼᱚ ᱱᱚᱰᱮ ᱰᱮ, ᱟᱯᱮᱭᱟᱜ ᱵᱟᱨᱛᱷᱰᱮ ᱯᱮ ᱮᱢᱟ, ᱰᱮ ᱡᱟᱭᱜᱟ ᱨᱮ, ᱢᱚᱱᱛᱷ ᱡᱟᱭᱜᱟ ᱨᱮ, ᱤᱭᱟᱨ ᱡᱟᱭᱜᱟ ᱨᱮ, ᱡᱮᱱᱰᱟᱨ, ᱚᱱᱟ ᱛᱟᱭᱚᱢ ᱚᱱᱠᱟ ᱜᱮ ᱱᱮᱠᱥᱴ᱾ ᱛᱟᱨᱯᱚᱨᱮ ᱯᱷᱳᱱ ᱱᱚᱢᱵᱚᱨ ᱠᱚ ᱮᱢᱟᱱ ᱠᱚ ᱡᱩᱫᱤ ᱠᱷᱚᱡᱚᱜ ᱠᱷᱟᱱ ᱱᱚᱣᱟ ᱯᱮ ᱯᱷᱤᱞᱟᱯᱟ, ᱮᱱᱠᱷᱟᱱ ᱯᱮ ᱢᱤᱫᱴᱟᱝ ᱛᱟᱭᱚᱢ ᱯᱮ ᱥᱟᱭᱤᱱ ᱤᱱ ᱮᱱᱟ᱾ ᱥᱟᱭᱤᱱ ᱤᱱ ᱛᱟᱭᱚᱢ ᱱᱚᱰᱮ ᱟᱹᱞᱤᱧ ᱞᱤᱧ ᱥᱟᱭᱤᱱ ᱤᱱ ᱮᱜᱼᱟ ᱱᱟᱦᱟᱜ᱾ ᱛᱚ ᱱᱚᱣᱟ ᱠᱚᱫᱚ ᱞᱤᱧ ᱠᱮᱱᱥᱮᱞᱮᱜᱼᱟ᱾ ᱱᱚᱰᱮ ᱰᱟᱭᱨᱮᱠᱴ ᱟᱹᱞᱤᱧ ᱞᱤᱧ ᱥᱟᱭᱤᱱ ᱤᱱᱟ᱾ ᱥᱟᱭᱤᱱ ᱤᱱ ᱠᱟᱛᱮ ᱱᱟᱦᱟᱜ ᱞᱤᱧ ᱫᱮᱠᱷᱟᱣ ᱟᱯᱮ ᱠᱟᱱᱟ᱾ ᱛᱚ ᱱᱚᱰᱮ ᱱᱟᱦᱟᱜ ᱟᱹᱞᱤᱧ ᱤᱢᱮᱞ ᱟᱭᱰᱤ ᱞᱤᱧ ᱚᱞᱟ᱾ ᱛᱚ ᱱᱚᱣᱟ ᱱᱟᱦᱟᱜ ᱵᱞᱚᱨ ᱠᱟᱛᱮ ᱞᱤᱧ ᱫᱚᱦᱚᱭᱟ᱾ ᱛᱚ ᱱᱚᱣᱟ ᱱᱟᱦᱟᱜ ᱞᱤᱧ ᱵᱞᱚᱨᱮᱜᱼᱟ᱾ ᱟᱹᱞᱤᱧᱟᱜ ᱤᱢᱮᱞ ᱟᱭᱰᱤ ᱟᱨ ᱯᱟᱥᱣᱟᱨᱰ ᱞᱤᱧ ᱮᱢᱟ ᱟᱨ ᱞᱤᱧ ᱥᱟᱭᱤᱱ ᱤᱱᱟ᱾ ᱚᱱᱟ ᱛᱟᱭᱚᱢ ᱱᱟᱦᱟᱜ ᱞᱤᱧ ᱫᱮᱠᱷᱟᱣ ᱟᱯᱮᱭᱟ ᱪᱮᱫ ᱞᱮᱠᱟ ᱤᱭᱩᱴᱩᱵᱽ ᱪᱮᱱᱮᱞ ᱯᱮ ᱵᱮᱱᱟᱣᱟ᱾ ᱛᱚ ᱜᱟᱛᱮ ᱠᱚ, ᱱᱚᱣᱟ ᱤᱢᱮᱞ ᱟᱭᱰᱤ ᱟᱨ ᱵᱟᱝ ᱜᱩᱜᱩᱞ ᱮᱠᱟᱣᱩᱱᱴ ᱯᱩᱨᱟᱹ ᱵᱷᱮᱨᱤᱯᱷᱟᱭ ᱠᱟᱛᱮᱫ ᱱᱚᱰᱮ ᱱᱤᱛᱚᱜ ᱱᱟᱦᱟᱜ ᱤᱧ ᱥᱟᱭᱤᱱ ᱤᱱ ᱮᱜᱼᱟ, ᱰᱟᱭᱨᱮᱠᱴ ᱤᱭᱩᱴᱩᱵᱽ ᱛᱤᱧ ᱪᱟᱞᱟᱜᱼᱟ᱾ ᱱᱚᱜᱼᱚᱭ ᱯᱮ ᱧᱮᱞᱮᱫ᱾ ᱛᱚ ᱜᱟᱛᱮ ᱠᱚ, ᱱᱚᱜᱼᱚᱭ ᱯᱮ ᱧᱮᱞ ᱠᱮᱜᱼᱟ, ᱥᱟᱭᱤᱱ ᱤᱱ ᱠᱮᱜᱼᱟ ᱞᱤᱧ ᱱᱚᱣᱟ ᱤᱭᱩᱴᱩᱵᱽ, ᱱᱚᱣᱟ ᱠᱨᱳᱢ ᱵᱨᱟᱣᱡᱟᱨ ᱨᱮ᱾ ᱛᱚ ᱱᱚᱜᱼᱚ ᱱᱚᱰᱮ ᱯᱮ ᱧᱮᱞᱮᱜᱼᱟ ᱱᱚᱜᱼᱚᱭ᱾ ᱛᱚ ᱱᱚᱰᱮ ᱠᱷᱚᱱ ᱦᱚᱸ ᱟᱯᱮ ᱱᱤᱛᱚᱜ ᱫᱚ ᱱᱚᱜᱼᱚᱭ ᱯᱮ ᱧᱮᱞᱟ ᱟᱯᱮᱭᱟᱜ ᱧᱩᱛᱩᱢ ᱦᱤᱡᱩᱜᱼᱟ ᱟᱨ ᱟᱯᱮᱭᱟᱜ ᱤᱢᱮᱞ ᱟᱭᱰᱤ ᱦᱤᱡᱩᱜᱼᱟ᱾ ᱛᱚ ᱱᱚᱜᱼᱚ ᱱᱚᱰᱮ ᱧᱮᱞᱮᱜᱼᱟ ᱯᱮ ᱠᱨᱤᱭᱮᱴ ᱮ ᱯᱮ ᱵᱮᱱᱟᱣ ᱫᱟᱲᱮᱭᱟᱜᱼᱟ, ᱠᱨᱤᱭᱮᱴ ᱮ ᱪᱮᱱᱮᱞ᱾ ᱟᱨᱦᱚᱸ ᱱᱚᱰᱮ ᱠᱷᱚᱱ ᱱᱤᱛᱚᱜ ᱯᱮ ᱧᱮᱞ ᱫᱟᱲᱮᱭᱟᱜᱼᱟ ᱤᱭᱩᱴᱩᱵᱽ ᱠᱷᱚᱱ ᱞᱤᱧ ᱪᱟᱞᱟᱜᱼᱟ ᱱᱚᱰᱮ ᱠᱷᱚᱱ᱾ ᱛᱚ ᱱᱚᱰᱮ ᱦᱚᱸ ᱯᱩᱨᱟᱹ ᱥᱟᱭᱤᱱ ᱤᱱ ᱠᱚᱜᱼᱟ᱾ ᱛᱚ ᱱᱚᱜᱼᱚ ᱱᱚᱰᱮ ᱞᱟᱛᱟᱨ ᱨᱮᱯᱮ ᱧᱮᱞ ᱫᱟᱲᱮᱭᱟᱜ ᱠᱟᱱᱟ, ᱱᱚᱜᱼᱚᱭ ᱢᱟᱣᱩᱥ ᱯᱚᱭᱮᱱᱴᱟᱨ ᱱᱚᱰᱮ ᱞᱤᱧ ᱤᱫᱤᱭᱮ ᱠᱟᱱᱟ᱾ ᱱᱚᱜᱼᱚᱭ ᱛᱟᱨᱟ ᱱᱟᱦᱟᱜ ᱵᱟᱭ ᱡᱩᱢᱚᱜᱼᱟ ᱱᱚᱜᱼᱚ ᱱᱚᱰᱮ᱾ ᱛᱚ ᱱᱚᱜᱼᱚ ᱱᱚᱰᱮ ᱟᱯᱮᱭᱟᱜ ᱧᱩᱛᱩᱢ ᱦᱤᱡᱩᱜᱼᱟ ᱟᱨ ᱱᱚᱰᱮ ᱠᱨᱤᱭᱮᱴ ᱮ ᱪᱮᱱᱮᱞ, ᱱᱚᱰᱮ ᱠᱷᱚᱱ ᱦᱚᱸᱯᱮ ᱠᱨᱤᱭᱮᱴ ᱫᱟᱲᱮᱭᱟᱜᱼᱟ᱾ ᱛᱚ ᱡᱟᱦᱟᱸ ᱠᱷᱚᱱ ᱜᱮᱯᱮ ᱠᱨᱤᱭᱮᱴ ᱫᱟᱲᱮᱭᱟᱜᱼᱟ᱾ ᱛᱚ ᱟᱯᱮ ᱯᱩᱭᱞᱩ ᱟᱯᱮ ᱱᱚᱰᱮ ᱠᱨᱳᱢ ᱵᱨᱟᱣᱡᱟᱨ ᱤᱧ ᱤᱫᱤᱭᱮᱫ ᱯᱮᱭᱟ, ᱱᱚᱰᱮ ᱠᱷᱚᱱ ᱵᱚᱱ ᱠᱨᱤᱭᱮᱴᱟ᱾ ᱛᱚ ᱱᱚᱰᱮ ᱠᱷᱚᱱ ᱦᱚᱸ, ᱟᱨ ᱵᱟᱝᱠᱷᱟᱱ ᱫᱚ ᱢᱤᱫᱴᱟᱝ ᱤᱭᱩᱴᱩᱵᱽ ᱥᱴᱩᱰᱤᱭᱳ ᱢᱮᱱᱟᱜᱼᱟ, YT studio. ᱛᱚ ᱱᱚᱰᱮ ᱠᱷᱚᱱ ᱦᱚᱸᱯᱮ ᱠᱨᱤᱭᱮᱴ ᱫᱟᱲᱮᱭᱟᱜᱼᱟ ᱪᱮᱱᱮᱞ ᱱᱚᱰᱮ ᱥᱟᱭᱤᱱ ᱤᱱ ᱠᱟᱛᱮᱫ᱾ ᱱᱚᱜᱼᱚ ᱱᱚᱰᱮ ᱢᱮᱱᱟᱜᱼᱟ᱾ ᱛᱚ ᱱᱚᱜᱼᱚ ᱱᱚᱰᱮ ᱯᱮ ᱮᱰᱟ ᱟᱯᱮᱭᱟᱜ ᱮᱠᱟᱣᱩᱱᱴ᱾ ᱛᱚ ᱡᱚᱛᱚ ᱠᱷᱚᱱ ᱱᱟᱯᱟᱭ ᱫᱚ ᱱᱚᱜᱼᱚ ᱱᱟ ᱜᱩᱜᱩᱞ ᱠᱨᱳᱢ ᱜᱮ᱾ ᱱᱚᱰᱮ ᱟᱯᱮ ᱱᱚᱣᱟ ᱰᱮᱥᱠᱴᱚᱯ ᱢᱳᱰ ᱱᱚᱰᱮ ᱡᱩᱫᱤ ᱯᱮ ᱤᱭᱟᱹ ᱟᱠᱟᱫ ᱰᱮᱥᱠᱴᱚᱯ ᱥᱟᱭᱤᱴ, ᱱᱚᱰᱮ ᱠᱷᱚᱱ ᱯᱮ ᱠᱞᱤᱠ ᱠᱷᱟᱱ ᱡᱚᱛᱚᱣᱟᱜ ᱯᱮ ᱪᱤᱠᱟᱹ ᱫᱟᱲᱮᱭᱟᱜᱼᱟ᱾ ᱱᱚᱰᱮ ᱠᱨᱤᱭᱮᱴ ᱮ ᱪᱮᱱᱮᱞ, ᱱᱚᱣᱟ ᱪᱮᱛᱟᱱ ᱨᱮᱞᱤᱧ ᱠᱞᱤᱠ ᱠᱮᱜᱼᱟ᱾ ᱠᱞᱤᱠ ᱛᱟᱭᱚᱢ ᱱᱚᱜᱼᱚ ᱱᱚᱰᱮ ᱟᱯᱮᱭᱟᱜ ᱯᱤᱠᱪᱟᱨ ᱯᱮ ᱟᱯᱞᱳᱰᱟ᱾ ᱱᱚᱜᱼᱚ ᱱᱚᱰᱮ ᱱᱚᱣᱟ ᱪᱮᱛᱟᱱ ᱨᱮᱯᱮ ᱠᱞᱤᱠ ᱠᱷᱟᱱ ᱫᱚ ᱱᱚᱰᱮ ᱞᱤᱧ ᱠᱞᱤᱠᱟ᱾ ᱱᱚᱜᱼᱚ ᱱᱚᱰᱮ ᱟᱯᱞᱳᱰ ᱯᱤᱠᱪᱟᱨ, ᱱᱚᱰᱮ ᱟᱯᱮ ᱯᱮ ᱟᱯᱞᱳᱰ ᱫᱟᱲᱮᱭᱟᱜᱼᱟ᱾ ᱛᱚ ᱱᱚᱰᱮ ᱢᱤᱫᱴᱟᱝ ᱱᱚᱜᱼᱚ ᱱᱟ ᱪᱤᱱᱦᱟᱹ ᱡᱟᱦᱟᱱᱟᱜ ᱜᱮ ᱱᱟᱦᱟᱜ ᱞᱤᱧ ᱤᱭᱟᱹᱭᱮᱫᱼᱟ, ᱟᱯᱞᱳᱰᱮᱜᱼᱟ ᱞᱤᱧ᱾ ᱟᱨ ᱵᱟᱝᱠᱷᱟᱱ ᱢᱤᱫᱴᱟᱝ ᱵᱚᱱ ᱵᱮᱱᱟᱣᱟ᱾ ᱛᱚ ᱚᱱᱟ ᱯᱟᱨᱯᱷᱮᱠᱴ ᱥᱟᱭᱤᱡᱽ ᱵᱚᱱ ᱵᱮᱱᱟᱣ ᱫᱟᱲᱮᱭᱟᱜᱼᱟ᱾ ᱱᱚᱰᱮ ᱱᱚᱝᱠᱟ ᱤᱭᱩᱴᱤᱭᱩᱵᱽ ᱦᱮᱡ ᱠᱟᱛᱮᱱ ᱱᱚᱜᱼᱚ ᱱᱚᱰᱮ ᱵᱚᱱ ᱠᱞᱤᱠ ᱠᱷᱟᱱ ᱠᱨᱤᱭᱮᱴ ᱮ ᱪᱮᱱᱮᱞ, ᱱᱚᱰᱮ ᱵᱚᱱ ᱠᱞᱤᱠ ᱠᱮᱜᱼᱟ᱾ ᱠᱞᱤᱠ ᱛᱟᱭᱚᱢ ᱱᱚᱜᱼᱚ ᱱᱚᱰᱮ ᱦᱮᱡ ᱮᱱᱟ, ᱱᱚᱜᱼᱚᱭ ᱯᱨᱚᱯᱷᱟᱭᱤᱞ ᱯᱤᱠᱪᱟᱨ ᱯᱮ ᱟᱯᱞᱳᱰᱟ᱾ ᱛᱟᱦᱞᱮ ᱱᱚᱰᱮ ᱢᱤᱫᱴᱟᱝ ᱯᱩᱨᱟᱹ ᱯᱟᱨᱯᱷᱮᱠᱴ ᱱᱚᱰᱮ ᱤᱭᱟᱹᱜᱼᱟ᱾ ᱱᱚᱰᱮ ᱯᱤᱠᱥᱮᱞ ᱞᱮᱵ ᱨᱮᱵᱚᱱ ᱪᱟᱞᱟᱜᱼᱟ᱾ ᱯᱤᱠᱥᱮᱞ ᱞᱮᱵ ᱟᱯᱞᱤᱠᱮᱥᱚᱱ ᱨᱮ ᱱᱚᱰᱮ ᱪᱟᱞᱟᱣ ᱠᱟᱛᱮᱱ ᱱᱚᱰᱮ ᱤᱢᱮᱡᱽ ᱥᱟᱭᱤᱡᱽ ᱱᱚᱰᱮ ᱵᱚᱱ ᱤᱭᱟᱹᱭᱟ, ᱤᱢᱮᱡᱽ ᱥᱟᱭᱤᱡᱽ ᱱᱚᱰᱮ ᱠᱟᱥᱴᱚᱢ ᱵᱚᱱ ᱤᱫᱤᱭᱟ᱾ ᱱᱚᱰᱮ ᱟᱵᱚ 800 ᱯᱤᱠᱥᱮᱞ, ᱱᱚᱰᱮ ᱦᱚᱸ 800, 800᱾ ᱱᱚᱣᱟ ᱫᱚ ᱯᱩᱨᱟᱹ ᱯᱟᱨᱯᱷᱮᱠᱴ ᱦᱤᱡᱩᱜᱼᱟ ᱱᱚᱣᱟ ᱤᱭᱩᱴᱤᱭᱩᱵᱽ ᱤᱭᱟᱹᱨᱮ᱾ ᱛᱚ ᱱᱚᱰᱮ ᱠᱷᱚᱱ ᱢᱤᱫᱴᱟᱝ ᱞᱳᱜᱳ ᱡᱟᱦᱟᱱᱟᱜ ᱜᱮ ᱱᱟᱦᱟᱜ ᱞᱤᱧ ᱟᱯᱞᱳᱰᱮᱜᱼᱟ᱾ ᱛᱚ ᱱᱚᱜᱼᱚ ᱱᱚᱣᱟ ᱢᱤᱫᱴᱟᱝ ᱞᱤᱧ ᱟᱯᱞᱳᱰᱮᱜᱼᱟ᱾ ᱱᱚᱣᱟ ᱵᱚᱱ ᱠᱨᱚᱯ ᱧᱚᱜᱟ᱾ ᱱᱚᱣᱟ ᱞᱤᱧ ᱠᱨᱚᱯ ᱠᱮᱜᱼᱟ᱾ ᱛᱚ ᱱᱚᱣᱟ ᱢᱤᱫᱴᱟᱝ ᱱᱟᱦᱟᱜ ᱟᱵᱚ ᱵᱚᱱ ᱫᱮᱠᱷᱟᱣ ᱟᱯᱮ ᱠᱟᱱᱟ᱾ ᱱᱚᱣᱟ ᱯᱟᱨᱯᱷᱮᱠᱴ ᱥᱟᱭᱤᱡᱽ ᱢᱤᱫᱴᱟᱝ ᱦᱤᱡᱩᱜᱼᱟ᱾ ᱛᱚ ᱱᱚᱣᱟ ᱟᱨ ᱠᱟᱹᱡ ᱤᱧ ᱦᱩᱰᱤᱧ ᱧᱚᱜᱮᱜᱼᱟ᱾ ᱛᱚ ᱟᱯᱮ ᱱᱚᱰᱮ ᱯᱮ ᱵᱮᱱᱟᱣ ᱫᱟᱲᱮᱭᱟᱜᱼᱟ᱾ ᱛᱚ ᱱᱚᱣᱟ ᱢᱤᱫᱴᱟᱝ ᱥᱮᱵᱷ ᱟᱹᱞᱤᱧ, ᱯᱩᱨᱟᱹ ᱥᱮᱵᱷ ᱮᱡᱽ᱾ ᱱᱚᱰᱮ ᱟᱵᱚ ᱟᱞᱴᱨᱟ ᱠᱳᱣᱟᱞᱤᱴᱤ ᱵᱚᱱ ᱤᱭᱟᱹᱭᱟ᱾ ᱱᱚᱰᱮ ᱟᱞᱴᱨᱟ, ᱱᱚᱰᱮ ᱥᱮᱵᱷ ᱜᱮᱞᱟᱨᱤ ᱞᱤᱧ ᱥᱮᱵᱷ ᱠᱮᱜᱼᱟ᱾ ᱛᱚ ᱱᱤᱛᱚᱜ ᱟᱵᱚ ᱱᱚᱰᱮ ᱱᱟᱦᱟᱜ ᱡᱟᱦᱟᱸ ᱱᱚᱜᱼᱚ ᱱᱚᱰᱮ ᱯᱨᱚᱯᱷᱟᱭᱤᱞ ᱯᱤᱠᱪᱟᱨ ᱱᱤᱛᱚᱜ ᱱᱚᱰᱮ ᱞᱤᱧ ᱟᱯᱞᱳᱰᱟ᱾ ᱱᱚᱜᱼᱚ ᱱᱚᱰᱮ ᱱᱚᱜᱼᱚ ᱱᱚᱣᱟ ᱞᱤᱧ ᱟᱯᱞᱳᱰᱟ᱾ ᱱᱚᱜᱼᱚᱭ ᱛᱟᱨᱟ ᱯᱩᱨᱟᱹ ᱯᱟᱨᱯᱷᱮᱠᱴ ᱥᱟᱭᱤᱡᱽ ᱦᱤᱡᱩᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱞᱤᱧ ᱰᱚᱱ ᱠᱮᱜᱼᱟ᱾ ᱰᱚᱱ ᱠᱮᱫ ᱞᱤᱧ, ᱛᱟᱭᱚᱢ ᱛᱮᱦᱚᱸ ᱯᱮ ᱪᱮᱧᱡᱽ ᱫᱟᱲᱮᱭᱟᱜᱼᱟ᱾ ᱛᱚ ᱱᱚᱰᱮ ᱟᱯᱮ ᱪᱮᱱᱮᱞ ᱧᱩᱛᱩᱢ ᱯᱮ ᱚᱞᱟ᱾ ᱱᱚᱰᱮ ᱟᱹᱞᱤᱧ ᱱᱚᱰᱮ ᱥᱟᱱᱛᱟᱲᱤ ᱱᱟᱦᱟᱜ ᱴᱮᱠ, ᱟᱯᱮ ᱪᱮᱫ ᱠᱮᱴᱮᱜᱚᱨᱤ ᱨᱮ ᱱᱟᱦᱟᱜ ᱚᱱᱟ ᱪᱮᱱᱮᱞ ᱤᱭᱟᱹ ᱯᱮ ᱤᱭᱟᱹᱭᱟ᱾ ᱛᱚ ᱱᱚᱰᱮ ᱦᱚᱸ ᱟᱹᱰᱤᱜᱟᱱ ᱦᱮᱱᱰᱮᱞ ᱱᱚᱰᱮ ᱦᱚᱸᱯᱮ ᱪᱮᱧᱡᱽ ᱫᱟᱲᱮᱭᱟᱜᱼᱟ᱾ ᱚᱱᱠᱟ ᱠᱟᱛᱮᱫ ᱱᱚᱰᱮ ᱦᱮᱱᱰᱮᱞ ᱦᱚᱸᱯᱮ ᱵᱚᱫᱚᱞ ᱫᱟᱲᱮᱭᱟᱜᱼᱟ᱾ ᱤᱭᱩᱴᱩᱵᱽ ᱠᱷᱟᱹᱞᱤ ᱱᱤᱱᱟᱹᱜ ᱜᱮ, ᱱᱤᱱᱟᱹᱜ ᱥᱩᱢᱩᱝ ᱡᱩᱫᱤ ᱮᱵᱷᱮᱞᱮᱵᱮᱞ ᱢᱮᱱᱟᱜᱼᱟ, ᱵᱟᱹᱱᱩᱜᱼᱟ, ᱱᱚᱣᱟ ᱠᱚ ᱤᱭᱟᱹ ᱟᱠᱟᱫᱼᱟ᱾ ᱥᱟᱱᱛᱟᱲᱤ ᱴᱮᱠ 60 ᱱᱚᱰᱮ᱾ 48 ᱱᱚᱝᱠᱟ ᱵᱚᱱ ᱞᱟᱜᱟᱣᱟ, ᱱᱚᱣᱟ ᱢᱮᱱᱟᱜᱼᱟ ᱪᱮ ᱵᱟᱝᱟ? 47 ᱵᱟᱝᱠᱷᱟᱱ ᱱᱚᱰᱮ ᱠᱷᱟᱱ 365 ᱵᱚᱱ ᱤᱭᱟᱹᱭᱟ, ᱱᱚᱝᱠᱟ ᱦᱚᱸᱵᱚᱱ ᱤᱭᱟᱹ ᱫᱟᱲᱮᱭᱟᱜᱼᱟ᱾ ᱱᱚᱣᱟ ᱮᱵᱷᱮᱞᱮᱵᱮᱞ ᱢᱮᱱᱟᱜᱼᱟ᱾ ᱛᱚ ᱱᱚᱣᱟ ᱯᱮ ᱧᱮᱞ ᱠᱮᱫ ᱛᱟᱵᱚᱱᱟ, ᱱᱚᱣᱟ ᱢᱤᱫᱴᱟᱝ ᱥᱳᱥᱟᱞ ᱦᱮᱱᱰᱮᱞ ᱱᱚᱝᱠᱟ ᱵᱚᱱ ᱵᱮᱱᱟᱣᱟ᱾ ᱛᱟᱨᱯᱚᱨᱮ ᱠᱨᱤᱭᱮᱴ ᱪᱮᱱᱮᱞ᱾ ᱱᱚᱣᱟ ᱢᱤᱫᱴᱟᱝ ᱱᱚᱰᱮ ᱠᱨᱤᱭᱮᱴ ᱪᱮᱱᱮᱞ ᱪᱮᱛᱟᱱ ᱨᱮᱵᱚᱱ ᱠᱞᱤᱠᱟ᱾ ᱛᱚ ᱱᱚᱰᱮ ᱪᱟᱹᱞᱩ ᱟᱠᱟᱱᱟ ᱯᱨᱚᱥᱮᱥᱤᱝ᱾ ᱛᱚ ᱱᱚᱰᱮ ᱧᱮᱞᱮᱫᱼᱟ ᱯᱮ, "Your channel being created, check back in few moments." ᱯᱩᱨᱟᱹ ᱪᱮᱱᱮᱞ ᱠᱨᱤᱭᱮᱥᱚᱱ ᱟᱠᱟᱱᱟ᱾ ᱱᱚᱜᱼᱚ ᱱᱚᱛᱮ ᱨᱮ ᱱᱚᱜᱼᱚ ᱞᱳᱜᱳ ᱯᱮ ᱧᱮᱞ ᱫᱟᱲᱮᱭᱟᱜ ᱠᱟᱱᱟ ᱡᱚᱡᱚᱢ ᱯᱟᱦᱴᱟ ᱥᱮᱫ ᱨᱮ᱾ ᱱᱚᱜᱼᱚ ᱱᱚᱰᱮ, ᱱᱚᱜᱼᱚ ᱛᱟᱨᱟ, ᱱᱚᱜᱼᱚ ᱱᱚᱰᱮ, ᱱᱚᱜᱼᱚᱭ ᱛᱟᱨᱟ ᱥᱟᱱᱛᱟᱲᱤ ᱴᱮᱠ 365, ᱱᱚᱣᱟ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱥᱟᱱᱛᱟᱲᱤ ᱴᱮᱠ 365 ᱵᱷᱤᱭᱩ, ᱱᱚᱜᱼᱚᱭ ᱛᱚ ᱟᱹᱰᱤᱜᱟᱱ ᱯᱮ ᱥᱩᱭᱤᱪ ᱫᱟᱲᱮᱭᱟᱜ ᱮᱠᱟᱣᱩᱱᱴ, ᱥᱟᱭᱤᱱ ᱟᱣᱩᱴ᱾ ᱵᱷᱤᱭᱩ your channel, ᱱᱚᱰᱮ ᱡᱩᱫᱤ ᱵᱚᱱ ᱧᱮᱞᱟ ᱪᱮᱱᱮᱞ, ᱛᱚ ᱱᱤᱛᱚᱜ ᱫᱚ ᱟᱯᱮ ᱱᱚᱰᱮ ᱠᱷᱚᱱ ᱵᱷᱤᱰᱤᱭᱳ ᱯᱮ ᱤᱭᱟᱹ ᱫᱟᱲᱮᱭᱟᱜᱼᱟ, ᱟᱯᱞᱳᱰ ᱫᱟᱲᱮᱭᱟᱜᱼᱟ ᱯᱮ ᱱᱚᱣᱟ ᱛᱟᱨᱟ᱾ ᱛᱚ ᱦᱤᱡᱩᱜᱼᱟ ᱱᱟᱦᱟᱜ ᱱᱚᱰᱮ ᱞᱳᱜᱳ ᱠᱚᱦᱚᱸ, ᱠᱟᱥᱴᱚᱢᱟᱭᱤᱡᱽ ᱪᱮᱱᱮᱞ, ᱟᱨ ᱵᱟᱝᱠᱷᱟᱱ ᱫᱚᱦᱲᱟ ᱯᱮ ᱠᱟᱥᱴᱚᱢᱟᱭᱤᱡᱽ ᱫᱟᱲᱮᱭᱟᱜᱼᱟ᱾ ᱛᱚ ᱱᱚᱰᱮ ᱢᱮᱱᱮᱡᱽ ᱵᱷᱤᱰᱤᱭᱳ, ᱛᱚ ᱱᱚᱜᱼᱚ ᱱᱚᱰᱮ ᱠᱷᱚᱱ ᱱᱤᱛᱚᱜ ᱫᱚᱯᱮ ᱟᱯᱞᱳᱰ ᱫᱟᱲᱮᱭᱟᱜᱼᱟ᱾ ᱛᱚ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱠᱷᱚᱱ ᱱᱤᱛᱚᱜ ᱫᱚᱯᱮ ᱟᱯᱞᱳᱰ ᱫᱟᱲᱮᱭᱟᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱵᱷᱤᱭᱩ your channel. ᱱᱚᱜᱼᱚ ᱱᱚᱰᱮ ᱠᱷᱚᱱ ᱠᱨᱤᱭᱮᱴ ᱠᱚᱱᱴᱮᱱᱴ, ᱱᱚᱰᱮ ᱯᱮ ᱠᱨᱤᱭᱮᱴ ᱞᱮᱠᱷᱟᱱ ᱜᱮ ᱧᱮᱞ ᱠᱮᱫ ᱛᱟᱵᱚᱱᱟ, ᱱᱚᱜᱼᱚᱭ ᱪᱮᱱᱮᱞ ᱨᱮᱭᱟᱜ ᱞᱳᱜᱳ ᱦᱚᱸ ᱦᱮᱡ ᱮᱱᱟ ᱱᱤᱛᱚᱜ ᱫᱚ᱾ ᱱᱚᱜᱼᱚᱭ ᱯᱮ ᱧᱮᱞ ᱠᱮᱫᱟ ᱢᱮᱱᱮᱡᱽ ᱵᱷᱤᱰᱤᱭᱳ, ᱠᱟᱥᱴᱚᱢᱟᱭᱤᱡᱽ ᱪᱮᱱᱮᱞ, ᱱᱚᱰᱮ ᱠᱟᱥᱴᱚᱢᱟᱭᱤᱡᱽ ᱫᱟᱲᱮᱭᱟᱜᱼᱟ ᱯᱮ ᱪᱮᱱᱮᱞ᱾ ᱱᱚᱜᱼᱚ ᱱᱚᱰᱮ ᱱᱤᱛᱚᱜ ᱤᱭᱩᱴᱤᱭᱩᱵᱽ ᱥᱴᱩᱰᱤᱭᱳ ᱦᱮᱡ ᱮᱱᱟ, ᱱᱚᱰᱮ ᱨᱟᱱᱤᱝ ᱠᱮᱜᱼᱟᱭ᱾ ᱛᱚ ᱱᱤᱛᱚᱜ ᱱᱚᱰᱮ ᱪᱮᱱᱮᱞ ᱨᱮᱭᱟᱜ ᱰᱮᱥᱠᱨᱤᱯᱥᱚᱱ ᱦᱚᱸᱯᱮ ᱮᱢ ᱫᱟᱲᱮᱭᱟᱜᱼᱟ, ᱴᱮᱜᱽ ᱦᱚᱸᱯᱮ ᱮᱢ ᱫᱟᱲᱮᱭᱟᱜᱼᱟ, ᱤᱭᱩᱴᱤᱭᱩᱵᱽ ᱠᱚᱱᱴᱤᱱᱤᱭᱩ᱾ ᱱᱚᱜᱼᱚ ᱱᱚᱰᱮ ᱞᱤᱧ ᱠᱚᱱᱴᱤᱱᱤᱭᱩ ᱪᱮᱛᱟᱱ ᱨᱮᱞᱤᱧ ᱠᱞᱤᱠ ᱠᱮᱜᱼᱟ᱾ ᱱᱚᱜᱼᱚ ᱱᱤᱛᱚᱜ ᱵᱨᱟᱱᱰᱤᱝ, ᱱᱚᱜᱼᱚ ᱱᱚᱰᱮ ᱵᱨᱟᱱᱰᱤᱝ ᱯᱮ ᱧᱮᱞᱮᱜᱼᱟ, ᱵᱨᱟᱱᱰᱤᱝ ᱪᱮᱛᱟᱱ ᱨᱮᱵᱚᱱ ᱠᱞᱤᱠᱟ᱾ ᱱᱚᱰᱮ ᱞᱤᱧ ᱠᱞᱤᱠᱮᱜᱼᱟ, ᱱᱚᱜᱼᱚᱭ ᱤᱭᱩᱴᱤᱭᱩᱵᱽ ᱨᱮᱭᱟᱜ ᱞᱳᱜᱳ ᱦᱚᱸ ᱦᱮᱡ ᱟᱠᱟᱱᱟ, ᱯᱨᱚᱯᱷᱟᱭᱤᱞ ᱯᱤᱠᱪᱟᱨ, ᱛᱟᱨᱯᱚᱨᱮ ᱪᱮᱱᱮᱞ ᱵᱮᱱᱟᱨ, ᱱᱚᱣᱟ ᱦᱚᱸᱯᱮ ᱵᱮᱱᱟᱣᱟ᱾ ᱱᱚᱣᱟ ᱦᱚᱸ ᱱᱚᱣᱟ ᱟᱵᱚ ᱯᱤᱠᱥᱮᱞ ᱞᱮᱵ ᱟᱯᱞᱤᱠᱮᱥᱚᱱ ᱨᱮᱯᱮ ᱤᱭᱟᱹ ᱫᱟᱲᱮᱭᱟᱜᱼᱟ᱾ ᱱᱚᱜᱼᱚ ᱱᱚᱰᱮ ᱯᱤᱠᱥᱮᱞ ᱞᱮᱵ, ᱱᱚᱰᱮ ᱠᱷᱚᱱ ᱯᱮ ᱵᱮᱱᱟᱣ ᱫᱟᱲᱮᱭᱟᱜᱼᱟ᱾ ᱛᱚ ᱚᱱᱟ ᱤᱢᱮᱡᱽ ᱥᱟᱭᱤᱡᱽ ᱱᱚᱰᱮ ᱯᱮ ᱤᱭᱟᱹᱭᱟ, ᱱᱚᱜᱼᱚ ᱱᱚᱰᱮ ᱤᱭᱩᱴᱤᱭᱩᱵᱽ ᱪᱮᱱᱮᱞ ᱵᱮᱱᱟᱨ, ᱱᱚᱜᱼᱚ ᱱᱚᱣᱟ ᱥᱟᱭᱤᱡᱽ ᱯᱮ ᱵᱟᱪᱷᱟᱣᱟ᱾ ᱛᱚ ᱱᱚᱣᱟ ᱦᱚᱸ, ᱛᱚ ᱱᱚᱣᱟ ᱱᱚᱛᱮ ᱨᱮᱞᱤᱧ ᱤᱭᱟᱹᱭᱟ᱾ ᱟᱨ ᱚᱱᱟ ᱠᱚᱞᱚᱨ, ᱵᱮᱠᱜᱨᱟᱣᱩᱱᱰ ᱠᱚᱞᱚᱨ ᱞᱤᱧ ᱮᱢᱟ, ᱚᱱᱟ ᱦᱚᱸ ᱯᱩᱸᱰᱟᱜ ᱞᱤᱧ ᱮᱢᱟ, ᱯᱩᱸᱰᱟᱜ᱾ ᱱᱩᱜᱼᱩ ᱱᱩᱭ ᱠᱚᱞᱚᱨ ᱞᱤᱧ ᱮᱢᱟ, ᱵᱮᱠᱜᱨᱟᱣᱩᱱᱰ ᱠᱟᱞᱟᱨ ᱫᱚ ᱛᱚ ᱱᱚᱜᱼᱚ ᱱᱟ ᱠᱟᱞᱟᱨ ᱞᱤᱧ ᱮᱢ ᱠᱮᱜᱼᱟ᱾ ᱱᱚᱰᱮ ᱟᱯᱮᱭᱟᱜ ᱧᱩᱛᱩᱢ ᱯᱮ ᱚᱞᱟ, ᱪᱮᱱᱮᱞ ᱨᱮᱭᱟᱜ ᱵᱮᱱᱟᱨ᱾ ᱛᱚ ᱠᱮᱱᱵᱷᱟ ᱮᱯᱞᱤᱠᱮᱥᱚᱱ ᱦᱚᱸ ᱢᱮᱱᱟᱜᱼᱟ ᱟᱹᱰᱤᱜᱟᱱ, ᱱᱚᱰᱮ ᱠᱷᱚᱱ ᱦᱚᱸ ᱟᱹᱰᱤ ᱱᱟᱯᱟᱭ ᱯᱮ ᱵᱮᱱᱟᱣ ᱫᱟᱲᱮᱭᱟᱜᱼᱟ, ᱱᱚᱰᱮ ᱠᱷᱚᱱ ᱦᱚᱸᱯᱮ ᱵᱮᱱᱟᱣ ᱫᱟᱲᱮᱭᱟᱜ ᱜᱮᱭᱟ᱾ ᱛᱚ ᱱᱚᱜᱼᱚ ᱱᱚᱝᱠᱟ ᱪᱮᱱᱮᱞ ᱨᱮᱭᱟᱜ ᱞᱳᱜᱳ ᱟᱨ ᱵᱟᱠᱷᱟᱱ ᱡᱟᱦᱟᱱᱟᱜ ᱜᱮᱯᱮ ᱮᱢ ᱫᱟᱲᱮᱭᱟᱜᱼᱟ ᱯᱮ᱾ ᱱᱚᱰᱮ ᱮᱱᱠᱷᱟᱱ ᱱᱚᱣᱟ ᱫᱚᱯᱮ ᱰᱤᱞᱤᱴ ᱜᱤᱰᱤ ᱠᱟᱜᱼᱟ᱾ ᱛᱚ ᱱᱚᱰᱮ ᱟᱯᱮ ᱚᱞ ᱫᱟᱲᱮᱭᱟᱜᱼᱟ ᱯᱮ᱾ ᱛᱚ ᱱᱚᱣᱟ ᱪᱮᱱᱮᱞ ᱵᱮᱱᱟᱨ ᱵᱮᱱᱟᱣ ᱞᱟᱹᱜᱤᱫ ᱱᱟᱦᱟᱜ ᱟᱨ ᱢᱤᱫᱴᱟᱝ ᱴᱤᱭᱩᱴᱳᱨᱤᱭᱟᱞ ᱤᱧ ᱟᱹᱜᱩᱭᱟ᱾ ᱛᱚ ᱱᱚᱜᱼᱚ ᱱᱚᱝᱠᱟ ᱯᱮ ᱵᱮᱱᱟᱣ ᱠᱟᱛᱮᱫ ᱯᱮ ᱱᱚᱰᱮ ᱠᱨᱳᱢ ᱵᱨᱟᱣᱡᱟᱨ ᱨᱮ ᱱᱚᱜᱼᱚ ᱱᱚᱰᱮ ᱯᱮ ᱟᱯᱞᱳᱰᱟ, ᱱᱚᱜᱼᱚ ᱱᱚᱰᱮ ᱟᱯᱞᱳᱰ᱾ ᱛᱚ ᱱᱚᱜᱼᱚ ᱱᱚᱰᱮ ᱱᱚᱜᱼᱚᱭ ᱤᱭᱟᱹ ᱥᱟᱭᱤᱡᱽ ᱮ ᱮᱢ ᱟᱠᱟᱫᱼᱟ 20, ᱢᱟᱱᱮ 2048 ᱤᱱᱴᱩ 1152 ᱯᱤᱠᱥᱮᱞ, 6 MB ᱠᱷᱚᱱ ᱠᱚᱢ ᱥᱟᱭᱤᱡᱽ ᱦᱩᱭ ᱠᱚᱜ ᱢᱟ᱾ ᱛᱟᱨᱯᱚᱨᱮ ᱵᱷᱤᱰᱤᱭᱳ ᱨᱮᱭᱟᱜ ᱣᱟᱴᱟᱨᱢᱟᱨᱠ, ᱱᱚᱣᱟ ᱞᱳᱜᱳ ᱦᱚᱸᱯᱮ ᱮᱢ ᱫᱟᱲᱮᱭᱟᱜᱼᱟ᱾ ᱱᱚᱰᱮ ᱟᱯᱞᱳᱰ ᱠᱟᱛᱮ ᱱᱚᱣᱟ ᱞᱳᱜᱳ ᱜᱮᱯᱮ ᱮᱢ ᱫᱟᱲᱮᱭᱟᱜᱼᱟ, ᱣᱟᱴᱟᱨᱢᱟᱨᱠ᱾ ᱛᱚ ᱱᱚᱣᱟ ᱯᱮ ᱧᱮᱞ ᱠᱮᱫ ᱛᱟᱵᱚᱱᱟ, ᱚᱱᱟ ᱛᱟᱭᱚᱢ ᱵᱮᱥᱤᱠ ᱤᱱᱯᱷᱚᱨᱢᱮᱥᱚᱱ᱾ ᱛᱚ ᱱᱚᱜᱼᱚ ᱱᱚᱰᱮ ᱱᱚᱜᱼᱚᱭ ᱯᱮ ᱧᱮᱞᱮᱜᱼᱟ ᱥᱟᱱᱛᱟᱲᱤ ᱴᱮᱠ, ᱱᱚᱣᱟ ᱨᱮᱭᱟᱜ ᱦᱮᱱᱰᱮᱞ ᱥᱟᱱᱛᱟᱲᱤ ᱴᱮᱠ 365᱾ ᱚᱱᱠᱟᱜᱮ ᱟᱨᱦᱚᱸ ᱰᱮᱥᱠᱨᱤᱯᱥᱚᱱ ᱨᱮᱯᱮ ᱚᱞᱟ᱾ ᱛᱚ ᱱᱚᱰᱮ ᱠᱷᱚᱱ ᱟᱹᱞᱤᱧ ᱢᱤᱫᱴᱟᱝ ᱞᱤᱧ ᱤᱭᱟᱹ ᱟᱠᱟᱫᱼᱟ, ᱱᱚᱣᱟ ᱱᱟᱦᱟᱜ ᱤᱧ ᱡᱮᱱᱟᱨᱮᱴ ᱦᱚᱪᱚ ᱟᱠᱟᱫᱮᱭᱟ ᱱᱩᱭ, ᱟᱵᱚ AI generate ᱦᱚᱪᱚ ᱟᱠᱟᱫᱮᱭᱟ ᱞᱤᱧ᱾ ᱛᱚ ᱚᱸᱰᱮ ᱠᱷᱚᱱ ᱜᱮ ᱱᱟᱦᱟᱜ ᱠᱚᱯᱤ ᱤᱫᱤ ᱦᱩᱭᱩᱜᱼᱟ᱾ ᱛᱚ ᱱᱚᱰᱮ ᱠᱷᱚᱱ ᱱᱟᱦᱟᱜ ᱞᱤᱧ ᱡᱮᱱᱟᱨᱮᱴ ᱦᱚᱪᱚ ᱞᱮᱫᱮᱭᱟ᱾ ᱱᱚᱜᱼᱚ ᱛᱟᱨᱟ ᱱᱚᱜᱼᱚ ᱱᱚᱣᱟ ᱥᱟᱱᱛᱟᱲᱤ ᱴᱮᱠ᱾ ᱛᱚ ᱱᱚᱣᱟ ᱟᱵᱚ ᱰᱟᱭᱨᱮᱠᱴ ᱵᱚᱱ ᱠᱚᱯᱤ ᱤᱫᱤᱭᱟ᱾ ᱚᱱᱟ ᱠᱚᱯᱤ ᱤᱫᱤ ᱠᱟᱛᱮᱫ ᱱᱚᱰᱮ ᱵᱚᱱ ᱯᱮᱥᱴᱟ ᱰᱮᱥᱠᱨᱤᱯᱥᱚᱱ ᱨᱮ᱾ ᱱᱚᱰᱮ ᱞᱤᱧ ᱯᱮᱥᱴ ᱠᱮᱜᱼᱟ᱾ ᱛᱚ ᱱᱚᱰᱮ ᱠᱚ ᱛᱤᱱᱟᱹᱜ ᱜᱟᱱ ᱪᱚ ᱱᱟᱦᱟᱜ ᱤᱭᱟᱹ ᱦᱩᱭ ᱟᱵᱚᱱᱟ᱾ ᱱᱚᱰᱮ ᱢᱤᱫᱴᱟᱝ ᱥᱟᱱᱛᱟᱲᱤ ᱦᱚᱲ ᱜᱮ ᱵᱮᱱᱟᱣ ᱟᱠᱟᱫ, ᱥᱟᱱᱛᱟᱲᱤ ᱴᱮᱠ ᱠᱨᱤᱭᱮᱴᱮᱰ ᱵᱟᱭ ᱨᱟᱡᱮᱥ ᱢᱩᱨᱢᱩ᱾ ᱛᱚ ᱱᱩᱭ ᱫᱚᱵᱚᱱ ᱰᱤᱞᱤᱴ ᱜᱤᱰᱤ ᱠᱟᱜᱼᱟ ᱱᱚᱰᱮ ᱫᱚ, ᱱᱚᱣᱟ ᱚᱞ ᱠᱚᱫᱚ᱾ ᱛᱚ ᱟᱯᱮ ᱪᱮᱫ ᱪᱮᱱᱮᱞ ᱱᱟᱦᱟᱜ ᱚᱱᱟ ᱤᱫᱤ ᱠᱟᱛᱮᱫ ᱯᱮ ᱚᱞᱟ᱾ ᱛᱚ ᱱᱚᱰᱮ ᱴᱮᱜᱽ ᱦᱚᱸ, ᱠᱤᱣᱟᱨᱰ ᱦᱚᱸ ᱱᱚᱰᱮ ᱛᱟᱦᱮᱸᱭᱮᱱᱟ᱾ ᱛᱚ ᱱᱚᱰᱮ ᱞᱤᱧ ᱰᱤᱞᱤᱴ ᱠᱮᱜᱼᱟ᱾ ᱛᱚ ᱟᱹᱰᱤ ᱡᱷᱤᱞᱤᱧᱚᱜ ᱠᱟᱱᱟ ᱱᱚᱣᱟ, ᱟᱹᱰᱤ ᱦᱩᱰᱤᱧ ᱫᱷᱟᱨᱟ ᱯᱮ ᱤᱭᱟᱹᱭᱟ᱾ ᱛᱚ ᱱᱚᱣᱟ ᱥᱳᱥᱟᱞ ᱢᱤᱰᱤᱭᱟ ᱞᱤᱝᱠ ᱠᱚᱯᱮ ᱮᱢᱟ᱾ ᱛᱚ ᱱᱚᱝᱠᱟ ᱟᱹᱞᱤᱧ ᱞᱤᱧ ᱡᱮᱱᱟᱨᱮᱴ ᱞᱟᱜᱼᱟ᱾ ᱱᱚᱜᱼᱚ ᱱᱚᱰᱮ ᱯᱮ ᱧᱮᱞᱮᱫ ᱠᱚᱣᱟ, 1000 ᱣᱟᱨᱰ ᱨᱮᱭᱟᱜ ᱯᱮ ᱤᱭᱟᱹᱭᱟ᱾ 1000 ᱣᱟᱨᱰ ᱫᱚ ᱵᱟᱝ, ᱱᱚᱰᱮ ᱠᱮᱨᱮᱠᱴᱚᱨ ᱯᱟᱞᱮᱱ᱾ ᱛᱚ ᱱᱚᱰᱮ ᱠᱤᱪᱷᱤ ᱱᱚᱰᱮ ᱞᱤᱧ ᱰᱤᱞᱤᱴ ᱜᱤᱰᱤ ᱠᱟᱜ ᱠᱟᱱᱟ᱾ ᱱᱚᱜᱼᱚᱭ ᱪᱮᱱᱮᱞ ᱨᱮᱭᱟᱜ URL link, ᱛᱟᱨᱯᱚᱨᱮ ᱱᱚᱜᱼᱚᱭ ᱮᱠᱥᱴᱟᱨᱱᱟᱞ ᱞᱤᱝᱠ, ᱵᱷᱤᱭᱩᱣᱟᱨ ᱵᱷᱤᱡᱤᱵᱤᱞ ᱪᱮᱱᱮᱞ᱾ ᱱᱚᱰᱮ ᱯᱮ ᱮᱰ ᱫᱟᱲᱮᱭᱟᱜᱼᱟ ᱞᱤᱝᱠ ᱠᱚ᱾ ᱛᱟᱨᱯᱚᱨᱮ ᱠᱚᱱᱴᱟᱠᱴ ᱤᱱᱯᱷᱚᱨᱢᱮᱥᱚᱱ, ᱟᱯᱮ ᱤᱢᱮᱞ ID ᱱᱚᱰᱮ ᱯᱮ ᱮᱢ ᱫᱟᱲᱮᱭᱟᱜᱼᱟ ᱱᱚᱜᱼᱚ ᱱᱚᱰᱮ᱾ ᱛᱚ ᱱᱚᱜᱼᱚ ᱱᱚᱝᱠᱟ ᱰᱮᱥᱠᱨᱤᱯᱥᱚᱱ ᱞᱤᱧ ᱚᱞ ᱠᱮᱜᱼᱟ, ᱪᱮᱱᱮᱞ ᱦᱮᱱᱰᱮᱞ, ᱪᱮᱱᱮᱞ ᱧᱩᱛᱩᱢ, ᱛᱚ ᱟᱨ ᱛᱚ ᱱᱚᱝᱠᱟ ᱜᱮ ᱟᱨᱦᱚᱸ ᱟᱹᱰᱤᱜᱟᱱ ᱥᱮᱴᱤᱝ ᱢᱮᱱᱟᱜᱼᱟ ᱱᱚᱰᱮ᱾ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ ᱞᱟᱛᱟᱨ ᱥᱮᱫ ᱨᱮ᱾ ᱱᱚᱰᱮ ᱯᱮ ᱯᱚᱵᱽᱞᱤᱥᱟ᱾ ᱱᱚᱜᱼᱚ ᱱᱚᱰᱮ ᱱᱚᱜᱼᱚᱭ ᱯᱚᱵᱽᱞᱤᱥ᱾ ᱯᱚᱵᱽᱞᱤᱥ ᱛᱟᱭᱚᱢ ᱟᱨᱦᱚᱸ ᱟᱹᱰᱤᱜᱟᱱ ᱥᱮᱴᱤᱝ ᱢᱮᱱᱟᱜᱼᱟ ᱱᱚᱰᱮ᱾ ᱛᱚ ᱟᱯᱮ ᱱᱚᱜᱼᱚ ᱱᱚᱰᱮ ᱱᱚᱜᱼᱚᱭ ᱥᱮᱴᱤᱝ ᱯᱮ ᱧᱮᱞ ᱫᱟᱲᱮᱭᱟᱜ ᱠᱟᱱᱟ ᱞᱟᱛᱟᱨ ᱨᱮ᱾ ᱱᱚᱜᱼᱚ ᱱᱚᱰᱮ ᱡᱩᱢ ᱮᱜᱼᱟ ᱞᱤᱧ᱾ ᱱᱚᱰᱮ ᱞᱤᱧ ᱠᱞᱤᱠ ᱠᱮᱜᱼᱟ, ᱱᱚᱜᱼᱚᱭ ᱪᱮᱱᱮᱞ ᱱᱚᱰᱮ ᱵᱚᱱ ᱠᱞᱤᱠᱟ᱾ ᱡᱮᱱᱟᱨᱮᱞ ᱨᱮ ᱱᱚᱰᱮ ᱟᱵᱚ ᱯᱩᱭᱥᱟᱹ ᱟᱯᱮ ᱤᱱᱰᱤᱭᱟᱱ ᱰᱚᱞᱟᱨ ᱪᱮ ᱤᱭᱟᱹ ᱯᱮ ᱫᱚᱦᱚ ᱥᱟᱱᱟᱭᱮᱫ ᱯᱮ, ᱱᱚᱰᱮ ᱤᱱᱰᱤᱭᱟ ᱤᱭᱟᱹ ᱦᱚᱸ ᱢᱮᱱᱟᱜᱼᱟ, ᱤᱱᱰᱤᱭᱟᱱ ᱨᱩᱯᱤᱥ, ᱚᱱᱟᱭ ᱥᱳᱭᱟ ᱥᱮᱴᱤᱝ᱾ ᱱᱚᱰᱮ ᱪᱮᱱᱮᱞ ᱨᱮ ᱱᱟᱦᱟᱜ ᱯᱮ ᱧᱮᱞ ᱯᱮ, ᱱᱚᱰᱮ basic info, country of residency, ᱱᱚᱰᱮ ᱟᱯᱮᱭᱟᱜ ᱠᱟᱱᱴᱨᱤ ᱯᱮ ᱪᱩᱡᱟ᱾ ᱱᱚᱰᱮ ᱱᱚᱣᱟ ᱤᱱᱰᱤᱭᱟ, ᱛᱚ ᱤᱱᱰᱤᱭᱟ ᱵᱚᱱ ᱥᱤᱞᱮᱠᱥᱚᱱᱟ᱾ ᱚᱱᱟ ᱛᱟᱭᱚᱢ ᱱᱚᱰᱮ ᱠᱤᱣᱟᱨᱰ ᱯᱮ ᱮᱢᱟ᱾ ᱱᱚᱰᱮ ᱟᱯᱮ ᱥᱟᱱᱛᱟᱲᱤ ᱴᱮᱠ ᱯᱮ ᱮᱢᱟ᱾ ᱟᱹᱞᱤᱧ ᱱᱚᱰᱮ ᱞᱤᱧ ᱚᱞᱮᱜᱼᱟ ᱥᱟᱱᱛᱟᱲ ᱛᱚ ᱡᱟᱦᱟᱸ ᱡᱟᱦᱟᱸ ᱠᱤᱣᱟᱨᱰ ᱚᱱᱟ ᱚᱱᱟ ᱮᱢ ᱛᱟᱵᱚᱱ ᱯᱮ ᱥᱟᱱᱛᱟᱲᱤ, ᱵᱟᱠᱷᱟᱱ ᱱᱚᱰᱮ ᱠᱮᱯᱤᱴᱟᱞ ᱚᱞ ᱦᱚᱸᱯᱮ ᱚᱞ ᱫᱟᱲᱮᱭᱟᱜᱼᱟ ᱥᱟᱱᱛᱟᱲᱤ᱾ ᱱᱚᱰᱮ ᱴᱮᱠ, ᱱᱚᱰᱮ ᱠᱚᱢᱟ ᱯᱮ ᱮᱢᱟ, ᱥᱟᱱᱛᱟᱲᱤ ᱴᱮᱠᱱᱤᱠᱟᱞ ᱚᱱᱠᱟ ᱯᱮ ᱚᱞ ᱫᱟᱲᱮᱭᱟᱜᱼᱟ᱾ ᱛᱚ ᱚᱱᱟ ᱡᱟᱦᱟᱸ ᱪᱮᱱᱮᱞ ᱧᱩᱛᱩᱢ ᱱᱟᱦᱟᱜ ᱯᱮ ᱮᱢ ᱟᱠᱟᱫ, ᱚᱱᱟ ᱞᱮᱠᱟᱱᱟᱜ ᱠᱤᱣᱟᱨᱰ ᱟᱨ ᱵᱟᱝ ᱚᱱᱟ ᱨᱤᱞᱮᱴᱮᱰ ᱟᱨ ᱵᱟᱝ ᱚᱱᱟ ᱨᱤᱞᱤᱵᱷᱮᱱᱴ ᱯᱮ ᱮᱢᱟ᱾ ᱛᱚ ᱚᱱᱟ ᱛᱟᱭᱚᱢ ᱱᱤᱛᱚᱜ ᱮᱰᱵᱷᱟᱱᱥ ᱥᱮᱴᱤᱝ ᱱᱚᱰᱮ ᱱᱚᱣᱟ ᱪᱮᱛᱟᱱ ᱨᱮᱯᱮ ᱴᱤᱠ ᱫᱟᱲᱮᱭᱟᱜᱼᱟ, ᱮᱰᱵᱷᱟᱨᱴᱟᱭᱤᱡᱽᱢᱮᱱᱴ ᱠᱞᱤᱯᱥ᱾ ᱛᱟᱨᱯᱚᱨᱮ ᱱᱤᱛᱚᱜ ᱫᱚ ᱯᱷᱤᱭᱩᱪᱟᱨ ᱤᱞᱤᱡᱤᱵᱤᱞᱤᱴᱤ, ᱱᱚᱜᱼᱚ ᱱᱚᱣᱟ ᱱᱤᱛᱚᱜ ᱯᱮ ᱡᱟᱦᱟᱸᱭ ᱱᱟᱣᱟ ᱛᱟᱨᱟ ᱱᱟᱦᱟᱜ ᱪᱮᱱᱮᱞ ᱠᱚ ᱵᱮᱱᱟᱣ ᱠᱮᱫ, ᱩᱱᱠᱩ ᱫᱚ ᱟᱯᱞᱳᱰ ᱵᱷᱤᱰᱤᱭᱳ ᱠᱚ ᱟᱯᱞᱳᱰ ᱫᱟᱲᱮᱭᱟᱜᱼᱟ᱾ ᱠᱨᱤᱭᱮᱴ ᱯᱞᱮᱞᱤᱥᱴ ᱠᱚ ᱵᱮᱱᱟᱣ ᱫᱟᱲᱮᱭᱟᱜᱼᱟ, ᱱᱚᱜᱼᱚ ᱱᱚᱣᱟ, ᱟᱨ ᱠᱚᱞᱟᱵᱚᱨᱮᱴ ᱫᱟᱲᱮᱭᱟᱜᱼᱟ ᱠᱚ, and new video to play ᱫᱟᱲᱮᱭᱟᱜᱼᱟ ᱠᱚ᱾ ᱛᱚ ᱱᱚᱜᱼᱚ ᱱᱚᱰᱮ ᱯᱮ ᱧᱮᱞ ᱫᱟᱲᱮᱭᱟᱜᱼᱟ, ᱱᱚᱜᱼᱚᱭ upload video, video upload, playlist creation, add collaborators to playlist, playlist ᱦᱚᱸ ᱯᱮ ᱵᱮᱱᱟᱣ ᱫᱟᱲᱮᱭᱟᱜᱼᱟ᱾ ᱱᱚᱜᱼᱚᱭ new video to existing playlist, ᱛᱚ ᱱᱚᱣᱟ ᱠᱚᱯᱮ ᱧᱮᱞ ᱠᱮᱫ ᱛᱟᱵᱚᱱᱟ᱾ ᱱᱚᱜᱼᱚᱭ ᱚᱱᱟ ᱛᱟᱭᱚᱢ ᱥᱟᱵᱥᱠᱨᱟᱭᱵᱟᱨ ᱠᱚ ᱰᱷᱮᱨ ᱤᱫᱤᱭᱮᱱ ᱠᱷᱟᱱ ᱫᱚ ᱵᱷᱤᱭᱩᱡᱽ ᱠᱚ, ᱱᱚᱣᱟ ᱟᱹᱰᱤᱜᱟᱱ ᱯᱷᱤᱪᱟᱨᱥ ᱢᱮᱱᱟᱜᱼᱟ᱾ ᱱᱚᱛᱮ ᱤᱱᱴᱟᱨᱢᱤᱰᱤᱭᱮᱴ, ᱢᱟᱱᱮ 15 ᱢᱤᱱᱤᱴ ᱨᱮᱭᱟᱜ ᱵᱷᱤᱰᱤᱭᱳ ᱯᱮ ᱵᱮᱱᱟᱣ ᱫᱟᱲᱮᱭᱟᱜᱼᱟ᱾ ᱚᱱᱟ ᱛᱟᱭᱚᱢ ᱠᱟᱥᱴᱚᱢ ᱛᱷᱟᱢᱵᱱᱮᱞ ᱯᱮ ᱵᱮᱱᱟᱣ ᱫᱟᱲᱮᱭᱟᱜᱼᱟ᱾ ᱛᱟᱨᱯᱚᱨᱮ ᱞᱟᱭᱤᱵᱷ ᱥᱴᱨᱤᱢ ᱯᱮ ᱦᱮᱡ ᱫᱟᱲᱮᱭᱟᱜᱼᱟ᱾ ᱱᱚᱰᱮ ᱤᱱᱴᱟᱨᱢᱤᱰᱤᱭᱮᱴ ᱯᱷᱤᱪᱟᱨᱥ, ᱱᱚᱰᱮ ᱫᱚ ᱯᱷᱳᱱ ᱱᱚᱢᱵᱚᱨ ᱯᱮ ᱵᱷᱮᱨᱤᱯᱷᱟᱭ ᱞᱮᱠᱷᱟᱱ ᱫᱚ standard feature enable, phone number verify ᱛᱟᱭᱚᱢ᱾ ᱛᱟᱨᱯᱚᱨᱮ ᱵᱷᱤᱰᱤᱭᱳ ᱞᱚᱝᱜᱟᱨ ᱫᱮᱱ 15 ᱢᱤᱱᱤᱴ, 15 ᱢᱤᱱᱤᱴ ᱪᱮᱛᱟᱱ ᱵᱷᱤᱰᱤᱭᱳ ᱯᱮ ᱟᱯᱞᱳᱰ ᱫᱟᱲᱮᱭᱟᱜᱼᱟ᱾ 15 ᱢᱤᱱᱤᱴ ᱠᱷᱚᱱ ᱡᱟᱦᱟᱸ ᱛᱤᱱᱟᱹᱜ ᱞᱚᱝ ᱜᱮᱯᱮ ᱟᱯᱞᱳᱰ ᱫᱟᱲᱮᱭᱟᱜᱼᱟ᱾ ᱠᱟᱥᱴᱚᱢ ᱛᱷᱟᱢᱵᱱᱮᱞ, ᱞᱟᱭᱤᱵᱷ ᱥᱴᱨᱤᱢᱤᱝ, ᱛᱚ ᱱᱚᱣᱟ ᱯᱮ ᱧᱮᱞ ᱠᱮᱫ ᱛᱟᱵᱚᱱᱟ᱾ USD dollar ᱱᱚᱣᱟ ᱯᱮ ᱧᱮᱞ ᱫᱟᱲᱮᱭᱟᱜ ᱠᱟᱱᱟ᱾ ᱮᱰᱵᱷᱟᱱᱥ ᱯᱷᱤᱪᱟᱨᱥ, ᱱᱚᱣᱟ ᱮᱰᱵᱷᱟᱱᱥ ᱯᱷᱤᱪᱟᱨᱥ ᱱᱚᱰᱮ ᱯᱮ ᱧᱟᱢᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ ᱟᱯᱤᱞᱤᱝ ᱠᱚᱱᱴᱮᱱᱴ ᱠᱞᱮᱢ ᱯᱮ ᱫᱟᱲᱮᱭᱟᱜᱼᱟ᱾ ᱠᱨᱤᱭᱮᱴ ᱱᱚᱰᱮ ᱢᱳᱨ ᱞᱟᱭᱤᱵᱷ ᱥᱴᱨᱤᱢ ᱰᱮᱞᱤ ᱦᱚᱸᱯᱮ ᱪᱟᱞᱟᱣ ᱫᱟᱲᱮᱭᱟᱜᱼᱟ᱾ ᱛᱟᱭᱚᱢ ᱟᱯᱞᱳᱰ ᱢᱳᱨ ᱵᱷᱤᱰᱤᱭᱳ, ᱡᱟᱦᱟᱸ ᱛᱤᱱᱟᱹᱜ ᱜᱮᱯᱮ ᱟᱯᱞᱳᱰ ᱫᱟᱲᱮᱭᱟᱜᱼᱟ᱾ ᱰᱮᱞᱤ ᱥᱚᱨᱴ ᱵᱷᱤᱰᱤᱭᱳ ᱯᱮ ᱟᱯᱞᱳᱰ ᱫᱟᱲᱮᱭᱟᱜᱼᱟ᱾ ᱚᱱᱟ ᱛᱟᱭᱚᱢ ᱦᱩᱭᱩᱜ ᱠᱟᱱᱟ ᱮᱢᱵᱮᱰ, ᱞᱟᱭᱤᱵᱷ ᱥᱴᱨᱤᱢ ᱯᱮ ᱮᱢᱵᱮᱰ ᱫᱟᱲᱮᱭᱟᱜᱼᱟ ᱣᱮᱵᱥᱟᱭᱤᱴ ᱮᱢᱟᱱ ᱠᱚᱨᱮ᱾ ᱮᱠᱥᱴᱟᱨᱱᱟᱞ ᱞᱤᱝᱠ ᱵᱷᱤᱰᱤᱭᱳ ᱨᱮᱭᱟᱜ ᱰᱮᱥᱠᱨᱤᱯᱥᱚᱱ ᱨᱮᱯᱮ ᱮᱢ ᱫᱟᱲᱮᱭᱟᱜᱼᱟ᱾ ᱢᱚᱱᱤᱴᱟᱭᱤᱡᱽ ᱞᱟᱹᱜᱤᱫ ᱯᱮ ᱤᱞᱤᱡᱤᱵᱚᱞ ᱫᱟᱲᱮᱭᱟᱜᱼᱟ᱾ ᱛᱚ ᱱᱚᱣᱟ ᱠᱚ ᱨᱤᱠᱣᱟᱭᱟᱨᱢᱮᱱᱴ ᱞᱟᱹᱜᱤᱫ ᱛᱮ ᱟᱯᱮ ᱛᱚ ᱱᱚᱜᱼᱚᱭ ᱵᱷᱮᱨᱤᱯᱷᱤᱠᱮᱥᱚᱱ ᱞᱟᱹᱜᱤᱫ ᱮ ᱢᱮᱱᱮᱜᱼᱟ, phone camera, follow the prompt, look up or down, etcetera to get quick access to advanced feature. After 2 months of channel activity and following our ᱢᱟᱱᱮ 2 ᱵᱚᱸᱜᱟ ᱛᱟᱭᱚᱢ ᱫᱚ ᱟᱯᱮ ᱢᱤᱫᱴᱟᱝ ᱯᱮ ᱵᱷᱮᱨᱤᱯᱷᱤᱠᱮᱥᱚᱱ ᱫᱟᱲᱮᱭᱟᱜᱼᱟ, ᱯᱷᱳᱱ ᱠᱮᱢᱮᱨᱟ᱾ ᱟᱨ ᱛᱟᱨᱯᱚᱨᱮ ᱱᱚᱣᱟ ᱮᱰᱵᱷᱟᱱᱥ ᱯᱷᱤᱪᱟᱨ ᱞᱟᱹᱜᱤᱫ ᱛᱮᱠᱷᱟᱱ ᱵᱷᱤᱰᱤᱭᱳ ᱵᱷᱮᱨᱤᱯᱷᱤᱠᱮᱥᱚᱱ ᱢᱮᱱᱟᱜᱼᱟ, valid ID, channel history, intermediate feature᱾ ᱛᱚ ᱱᱚᱜᱼᱚ ᱱᱚᱣᱟ ᱠᱚ ᱵᱷᱤᱰᱤᱭᱳ ᱵᱷᱮᱨᱤᱯᱷᱤᱠᱮᱥᱚᱱ ᱫᱟᱲᱮᱭᱟᱜᱼᱟ ᱯᱮ, ᱛᱟᱨᱯᱚᱨᱮ ᱯᱮ ᱵᱷᱮᱞᱤᱰ ᱟᱭᱰᱤ ᱛᱟᱯᱮ ᱵᱷᱮᱨᱤᱯᱷᱤᱠᱮᱥᱚᱱᱟ, ᱪᱮᱱᱮᱞ ᱦᱤᱥᱴᱨᱤ᱾ ᱛᱚ ᱱᱚᱜᱼᱚ ᱱᱚᱣᱟ ᱠᱚᱯᱮ ᱧᱮᱞ ᱠᱮᱫ ᱛᱟᱵᱚᱱᱟ᱾ ᱚᱱᱟ ᱠᱚ ᱡᱚᱛᱚᱣᱟᱜ ᱤᱭᱟᱹ ᱛᱟᱭᱚᱢ ᱱᱚᱰᱮ ᱯᱮ ᱥᱮᱵᱷᱟ᱾ ᱱᱚᱰᱮ ᱞᱤᱧ ᱥᱮᱵᱷ ᱠᱮᱜᱼᱟ᱾ ᱛᱟᱭᱚᱢ ᱱᱚᱰᱮ ᱤᱢᱮᱞ ᱟᱭᱰᱤ ᱨᱮᱯᱮ ᱮᱰᱟ᱾ ᱛᱚ ᱱᱚᱰᱮ ᱟᱹᱰᱤᱜᱟᱱ ᱤᱭᱩᱴᱤᱭᱩᱵ ᱚᱰᱤᱭᱳ ᱞᱟᱭᱵᱨᱮᱨᱤ, ᱱᱚᱰᱮ ᱠᱷᱚᱱ ᱵᱷᱤᱰᱤᱭᱳ ᱯᱮ, ᱵᱷᱤᱰᱤᱭᱳ ᱫᱚ ᱵᱟᱝ, ᱢᱤᱭᱩᱡᱤᱠ ᱱᱚᱰᱮ ᱠᱷᱚᱱ ᱯᱮ ᱰᱟᱣᱩᱱᱞᱳᱰ ᱫᱟᱲᱮᱭᱟᱜᱼᱟ, ᱟᱨ ᱵᱟᱝᱠᱷᱟᱱ ᱱᱚᱰᱮ ᱠᱷᱚᱱ ᱰᱟᱭᱨᱮᱠᱴ ᱵᱷᱤᱰᱤᱭᱳ ᱨᱮᱯᱮ ᱮᱰ ᱫᱟᱲᱮᱭᱟᱜᱼᱟ᱾ ᱛᱚ ᱱᱚᱜᱼᱚ ᱱᱚᱰᱮ ᱯᱮ ᱧᱮᱞ ᱠᱮᱫ ᱛᱟᱵᱚᱱᱟ᱾ ᱛᱚ ᱱᱤᱛᱚᱜ ᱫᱚ ᱟᱯᱮ ᱱᱚᱰᱮ ᱠᱷᱚᱱ ᱵᱷᱤᱰᱤᱭᱳ ᱯᱮ ᱟᱯᱞᱳᱰ ᱫᱟᱲᱮᱭᱟᱜᱼᱟ, ᱱᱚᱜᱼᱚ ᱱᱚᱰᱮ᱾ ᱛᱚ ᱱᱚᱜᱼᱚᱭ ᱧᱮᱞ ᱠᱮᱜᱼᱟ ᱯᱮ, ᱱᱚᱜᱼᱚ ᱱᱚᱝᱠᱟ ᱪᱮᱱᱮᱞ ᱵᱮᱱᱟᱣ ᱛᱟᱭᱚᱢ ᱱᱟᱦᱟᱜ ᱪᱮᱫ ᱞᱮᱠᱟ ᱵᱷᱤᱰᱤᱭᱳ ᱯᱮ ᱮᱰᱤᱴᱤᱝᱟ ᱟᱨ ᱪᱮᱫ ᱞᱮᱠᱟ ᱯᱮ ᱟᱯᱞᱳᱰᱟ, ᱚᱱᱟ ᱱᱟᱦᱟᱜ ᱤᱧ ᱞᱟᱹᱭ ᱟᱯᱮᱭᱟ᱾ ᱛᱚ ᱱᱚᱣᱟ ᱵᱷᱤᱰᱤᱭᱳ ᱜᱮ ᱱᱟᱦᱟᱜ ᱪᱮᱫ ᱞᱮᱠᱟᱧ ᱮᱰᱤᱴᱤᱝᱮᱜᱼᱟ ᱟᱨ ᱪᱮᱫ ᱞᱮᱠᱟᱧ ᱟᱯᱞᱳᱰᱮᱜᱼᱟ, ᱚᱱᱟ ᱱᱟᱦᱟᱜ ᱤᱧ ᱫᱮᱠᱷᱟᱣ ᱟᱯᱮᱭᱟ᱾ ᱛᱚ ᱱᱚᱰᱮ ᱟᱯᱮ ᱤᱭᱩᱴᱤᱭᱩᱵ ᱥᱴᱩᱰᱤᱭᱳ ᱱᱚᱰᱮ ᱠᱷᱚᱱ ᱦᱚᱸ ᱱᱤᱛᱚᱜ ᱫᱚ᱾ ᱛᱚ ᱜᱟᱛᱮ ᱠᱚ, ᱟᱨ ᱢᱤᱫᱴᱟᱝ ᱡᱤᱱᱤᱥ ᱦᱩᱭᱩᱜ ᱠᱟᱱᱟ, ᱤᱭᱩᱴᱤᱭᱩᱵ ᱥᱴᱩᱰᱤᱭᱳ ᱨᱮ ᱪᱟᱞᱟᱣ ᱠᱟᱛᱮ ᱱᱚᱜᱼᱚ ᱱᱚᱰᱮ ᱟᱯᱮ ᱡᱟᱦᱟᱱᱟᱜ ᱪᱮᱱᱮᱞ ᱞᱳᱜᱳ ᱪᱮᱛᱟᱱ ᱨᱮᱯᱮ ᱠᱞᱤᱠᱟ, ᱨᱟᱭᱤᱴ ᱥᱟᱭᱤᱰ ᱪᱮᱛᱟᱱ ᱨᱮ ᱢᱮᱱᱟᱜᱼᱟ᱾ ᱛᱚ ᱱᱚᱰᱮ ᱯᱮ ᱠᱞᱤᱠ ᱠᱟᱛᱮ ᱱᱚᱰᱮ ᱥᱮᱴᱤᱝ ᱯᱮ ᱪᱟᱞᱟᱜᱼᱟ᱾ ᱥᱮᱴᱤᱝ ᱨᱮ ᱪᱟᱞᱟᱣ ᱠᱟᱛᱮ ᱱᱚᱰᱮ ᱟᱨ ᱢᱤᱫᱴᱟᱝ ᱱᱟᱣᱟ ᱯᱷᱤᱪᱟᱨᱥ, ᱚᱱᱟ ᱫᱚᱧ ᱞᱟᱹᱭ ᱟᱯᱮᱭᱟ᱾ ᱱᱚᱜᱼᱚ ᱱᱚᱰᱮ ᱪᱮᱱᱮᱞ ᱨᱮᱭᱟᱜ permission, add or change permission for your channel, ᱱᱚᱰᱮ ᱮᱰ ᱫᱟᱲᱮᱭᱟᱜᱼᱟ ᱯᱮ, ᱪᱮᱧᱡᱽ ᱫᱟᱲᱮᱭᱟᱜᱼᱟ ᱯᱮ ᱯᱟᱨᱢᱤᱥᱚᱱ ᱪᱮᱱᱮᱞ ᱨᱮᱭᱟᱜ᱾ ᱛᱚ ᱱᱚᱰᱮ ᱪᱮᱛᱟᱱ ᱨᱮᱵᱚᱱ ᱠᱞᱤᱠ ᱞᱮᱠᱷᱟᱱ ᱫᱚ ᱱᱚᱝᱠᱟ ᱦᱤᱡᱩᱜᱼᱟ, ᱚᱠᱚᱭ ᱚᱱᱚᱨ ᱠᱟᱱᱟᱭ᱾ ᱚᱱᱟ ᱛᱟᱭᱚᱢ ᱱᱚᱰᱮ ᱟᱯᱮ ᱯᱮ ᱤᱱᱵᱷᱟᱭᱤᱴ ᱫᱟᱲᱮᱭᱟᱠᱚ ᱟᱹᱰᱤᱜᱟᱱ ᱦᱚᱲ, ᱢᱟᱱᱮ ᱱᱚᱜᱼᱚ ᱱᱚᱰᱮ ᱟᱠᱚᱣᱟᱜ ᱤᱢᱮᱞ ᱟᱭᱰᱤ, ᱟᱨ ᱚᱠᱚᱭ ᱪᱤᱞᱤ ᱠᱟᱱᱟᱭ ᱵᱷᱤᱭᱩᱣᱟᱨ ᱠᱷᱟᱱ ᱫᱚ ᱱᱚᱰᱮ ᱵᱷᱤᱭᱩᱣᱟᱨ ᱪᱮᱛᱟᱱ ᱨᱮᱯᱮ ᱴᱤᱠᱟ, ᱱᱚᱜᱼᱚ ᱱᱚᱰᱮ᱾ ᱟᱨ ᱥᱟᱵᱴᱟᱭᱴᱮᱞ ᱮᱰᱤᱴᱚᱨ ᱠᱟᱱ ᱠᱷᱟᱱ ᱫᱚ ᱱᱚᱰᱮ ᱯᱮ ᱠᱞᱤᱠᱟ᱾ ᱚᱱᱠᱟᱜᱮ ᱮᱰᱤᱴᱚᱨ, ᱞᱤᱢᱤᱴᱮᱰ ᱮᱰᱤᱴᱚᱨ, ᱱᱚᱰᱮ ᱢᱮᱱᱮᱡᱚᱨ᱾ ᱢᱮᱱᱮᱡᱚᱨ ᱫᱚ ᱱᱚᱰᱮ go live and create, edit, delete content᱾ Live ᱮ ᱤᱫᱤ ᱤᱭᱟᱹ ᱫᱟᱲᱮᱭᱟᱜᱼᱟᱭ, ᱠᱨᱤᱭᱮᱴ ᱫᱟᱲᱮᱭᱟᱜᱼᱟᱭ, ᱮᱰᱤᱴ ᱫᱟᱲᱮᱭᱟᱜᱼᱟᱭ, ᱰᱤᱞᱤᱴ ᱫᱟᱲᱮᱭᱟᱜᱼᱟᱭ ᱠᱚᱱᱴᱮᱱᱴ᱾ ᱚᱱᱟ ᱛᱟᱭᱚᱢ ᱮᱰᱤᱴᱚᱨ ᱟᱨ ᱢᱤᱫᱴᱟᱝ ᱦᱩᱭᱩᱜ ᱠᱟᱱᱟ, ᱱᱩᱭ ᱫᱚ ᱧᱮᱞ ᱫᱟᱲᱮᱭᱟᱜᱼᱟᱭ, ᱞᱟᱭᱤᱵᱷ ᱮ ᱪᱟᱞᱟᱣ ᱫᱟᱲᱮᱭᱟᱜᱼᱟᱭ, create and edit content, create ᱫᱟᱲᱮᱭᱟᱜᱼᱟᱭ ᱟᱨ ᱮᱰᱤᱴ ᱫᱟᱲᱮᱭᱟᱜᱼᱟᱭ ᱠᱚᱱᱴᱮᱱᱴ᱾ ᱵᱟᱭ ᱰᱤᱞᱤᱴ ᱫᱟᱲᱮᱭᱟᱜᱼᱟ, ᱪᱮ ᱠᱚᱱᱴᱮᱱᱴ ᱫᱚ ᱵᱟᱭ ᱰᱤᱞᱤᱴ ᱫᱟᱲᱮᱭᱟᱜᱼᱟ᱾ ᱛᱚ ᱚᱱᱠᱟᱜᱮ ᱱᱚᱜᱼᱚ ᱱᱚᱣᱟ ᱵᱷᱤᱭᱩᱣᱟᱨ, ᱱᱩᱠᱩ ᱦᱚᱸ ᱟᱯᱮ ᱯᱮ ᱤᱱᱵᱷᱟᱭᱤᱴ ᱫᱟᱲᱮᱭᱟᱠᱚᱣᱟ, ᱩᱱᱠᱩ ᱫᱚ ᱚᱱᱞᱤ ᱠᱚ ᱧᱮᱞ ᱫᱟᱲᱮᱭᱟᱜᱼᱟ᱾ ᱥᱚᱨᱤ, ᱱᱚᱰᱮ ᱵᱷᱤᱭᱩᱣᱟᱨ ᱧᱮᱞ ᱫᱟᱲᱮᱭᱟᱜᱼᱟ, ᱨᱮᱵᱷᱮᱱᱭᱩ ᱰᱟᱴᱟ ᱮᱢᱟᱱ ᱠᱚᱫᱚ ᱵᱟᱠᱚ ᱧᱮᱞ ᱫᱟᱲᱮᱭᱟᱜᱼᱟ᱾ ᱛᱚ ᱱᱚᱣᱟ ᱡᱟᱦᱟᱱᱟᱜ ᱦᱳᱣᱟᱴᱥᱚᱯ ᱟᱨ ᱯᱷᱮᱥᱵᱩᱠ ᱜᱨᱩᱯ ᱞᱮᱠᱟ ᱱᱚᱣᱟ ᱦᱚᱸᱯᱮ ᱵᱮᱱᱟᱣ ᱫᱟᱲᱮᱭᱟᱜᱼᱟ ᱟᱨ ᱯᱮ ᱤᱱᱵᱷᱟᱭᱤᱴ ᱫᱟᱲᱮᱭᱟᱠᱚᱣᱟ᱾ ᱛᱚ ᱱᱚᱣᱟ ᱢᱤᱫᱴᱟᱝ ᱱᱟᱣᱟ ᱯᱷᱤᱪᱟᱨᱥ ᱠᱟᱱᱟ᱾ ᱛᱚ ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ ᱥᱟᱵᱥᱠᱨᱟᱭᱤᱵ ᱛᱟᱵᱚᱱ ᱯᱮ᱾ ᱛᱚ ᱱᱮᱠᱥᱴ ᱵᱷᱤᱰᱤᱭᱳ ᱨᱮᱫᱚ ᱱᱟᱦᱟᱜ ᱚᱠᱟ ᱞᱮᱠᱟ ᱵᱷᱤᱰᱤᱭᱳ ᱮᱰᱤᱴᱤᱝ ᱠᱟᱛᱮ ᱟᱯᱞᱳᱰ ᱦᱩᱭᱩᱜᱼᱟ ᱚᱱᱟ ᱜᱮ ᱱᱟᱦᱟᱜ ᱤᱧ ᱞᱟᱹᱭ ᱟᱯᱮᱭᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾